ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱟᱹᱞᱩ ᱪᱟᱥ ᱵᱟᱹᱫᱽ ᱨᱮ ᱥᱟᱨ ᱥᱟᱹᱜᱩᱱ ᱴᱤᱵᱷᱤ ᱨᱮᱱᱟᱜ ᱠᱮᱢᱮᱨᱟ᱾ ᱥᱚᱨᱠᱟᱨᱤ ᱜᱚᱲᱚ ᱥᱚᱯᱚᱦᱚᱫ ᱠᱷᱚᱱ ᱥᱟᱺᱜᱤᱧ ᱨᱮ ᱟᱹᱫᱤᱵᱟᱹᱥᱤ ᱥᱟᱱᱛᱟᱲ ᱠᱚ ᱢᱩᱦᱤᱢ ᱦᱟᱞᱚᱛ ᱨᱮ᱾ ᱵᱟᱦᱟ ᱵᱚᱸᱜᱟ ᱡᱟᱦᱮᱨ ᱜᱟᱲ ᱨᱮ ᱦᱤᱱᱫᱩ ᱠᱚᱨᱮᱱ ᱦᱟᱹᱬᱩ ᱵᱚᱸᱜᱟ ᱦᱚᱸ ᱯᱩᱡᱟᱹᱭ ᱧᱟᱢ ᱠᱮᱫᱟ᱾ ᱯᱚᱥᱪᱤᱢ ᱢᱮᱫᱤᱱᱤᱯᱩᱨ ᱡᱮᱞᱟ ᱱᱟᱨᱟᱭᱚᱱᱜᱚᱲ ᱵᱞᱚᱠ ᱨᱮ ᱱᱮᱥ 2022 ᱨᱮ ᱛᱤᱱᱟᱹᱜ ᱢᱟᱫᱽᱫᱷᱚᱢᱤᱠ ᱵᱤᱱᱤᱰᱤᱭᱟᱹ ᱮᱢᱚᱜ ᱵᱤᱰᱟᱹᱣᱦᱤ ᱠᱚ ᱛᱟᱦᱮᱸ ᱠᱟᱱᱟ, ᱞᱟᱹᱭ ᱠᱮᱫᱟᱭ ᱢᱟᱪᱮᱛ ᱜᱚᱢᱠᱮ ᱵᱷᱚᱫᱨᱚ ᱦᱮᱢᱵᱨᱚᱢ᱾ ᱥᱟᱨ ᱥᱟᱹᱜᱩᱱ ᱴᱤᱵᱷᱤ ᱨᱮᱱᱟᱜ ᱠᱮᱢᱮᱨᱟ ᱯᱚᱥᱪᱤᱢ ᱢᱮᱫᱽᱱᱤᱯᱩᱨ ᱦᱚᱱᱚᱛ ᱥᱟᱞᱵᱚᱱᱤ ᱵᱚᱱᱚᱛ ᱨᱤᱱ ᱟᱹᱞᱩ ᱪᱟᱹᱥᱤ ᱠᱚ ᱥᱟᱞᱟᱜ ᱮ ᱧᱟᱯᱟᱢ ᱞᱮᱱᱟ᱾ ᱱᱟᱦᱟᱜ ᱫᱷᱟᱹᱵᱤᱡ ᱦᱚᱸ ᱧᱮᱞᱚᱜ ᱠᱟᱱᱟ, ᱟᱹᱫᱤᱵᱟᱹᱥᱤ ᱥᱟᱱᱛᱟᱲ ᱦᱚᱲ ᱠᱚᱫᱚ ᱠᱷᱚᱵᱚᱨᱤᱭᱟᱹ ᱠᱚᱣᱟᱜ ᱠᱮᱢᱮᱨᱟ ᱥᱟᱢᱟᱝ ᱨᱮ ᱨᱚᱲ ᱨᱮᱱᱟᱜ ᱦᱮᱣᱟ ᱵᱟᱹᱱᱩᱜ ᱛᱟᱠᱚᱣᱟ᱾ ᱠᱮᱢᱮᱨᱟ ᱥᱟᱢᱟᱝ ᱨᱚᱲ ᱠᱚ ᱵᱚᱛᱚᱨᱚᱜᱼᱟ᱾ ᱮᱱᱛᱮ ᱨᱮᱦᱚᱸ ᱟᱹᱞᱩ ᱵᱟᱹᱫᱽ ᱠᱷᱚᱱ ᱥᱟᱨ ᱥᱟᱹᱜᱩᱱ ᱴᱤᱵᱷᱤ ᱠᱮᱢᱮᱨᱟ ᱮᱠᱷᱮᱱ ᱛᱤ ᱛᱮᱫᱚ ᱵᱟᱭ ᱨᱩᱣᱟᱹᱲ ᱦᱮᱡ ᱟᱠᱟᱱᱟ᱾ ᱮᱴᱟᱜ ᱯᱟᱹᱨᱥᱤ ᱛᱮ ᱨᱚᱲ ᱦᱚᱲ ᱥᱟᱨ ᱥᱟᱹᱜᱩᱱ ᱴᱤᱵᱷᱤ ᱠᱮᱢᱮᱨᱟ ᱥᱟᱢᱟᱝ ᱨᱮ ᱟᱹᱞᱩ ᱪᱟᱥ ᱤᱫᱤ ᱠᱟᱛᱮ ᱟᱠᱚᱣᱟᱜ ᱠᱟᱛᱷᱟ ᱠᱩᱯᱩᱞᱤ ᱨᱚᱯᱚᱲ ᱛᱟᱞᱟ ᱛᱮᱠᱚ ᱥᱟᱵ ᱨᱟᱠᱟᱵ ᱠᱮᱫᱟ᱾ ᱱᱮᱥ ᱫᱚ ᱟᱹᱞᱩ ᱪᱟᱥ ᱩᱱᱟᱹᱜ ᱵᱷᱟᱹᱜᱤ ᱵᱟᱝ ᱦᱩᱭ ᱟᱠᱟᱱ ᱛᱟᱠᱚᱣᱟ᱾ ᱵᱤᱨ ᱢᱚᱦᱚᱞ ᱫᱟᱨᱚᱣᱟᱜ ᱦᱚᱛᱮᱡ ᱛᱮ ᱧᱤᱫᱟᱹ ᱟᱹᱞᱩ ᱵᱟᱹᱫᱽ ᱛᱮ ᱦᱟᱹᱛᱤ ᱴᱷᱟᱹᱠᱩᱨ ᱠᱚ ᱱᱟᱲᱜᱚ ᱦᱤᱡᱩᱜ ᱠᱟᱱᱟ, ᱟᱹᱞᱩ ᱠᱚ ᱡᱚᱢ ᱮᱫᱟ᱾ ᱱᱚᱛᱮ ᱟᱹᱞᱩ ᱪᱟᱥ ᱵᱷᱟᱹᱜᱤ ᱵᱟᱝ ᱦᱩᱭᱩᱜ ᱠᱟᱱᱟ, ᱱᱚᱛᱮ ᱦᱟᱹᱛᱤ ᱴᱷᱟᱹᱠᱩᱨ ᱵᱚᱛᱚᱨ᱾ ᱟᱹᱞᱩ ᱪᱟᱹᱥᱤ ᱠᱚ ᱟᱹᱰᱤ ᱟᱱᱟᱴ ᱛᱟᱞᱟᱨᱮ ᱢᱮᱱᱟᱜ ᱠᱚᱣᱟ᱾ ᱫᱮᱞᱟ ᱱᱤᱛᱚᱜ ᱫᱚ ᱵᱟᱨ ᱦᱚᱲ ᱟᱹᱞᱩ ᱪᱟᱹᱥᱤᱭᱟᱜ ᱠᱟᱛᱷᱟ ᱵᱚᱱ ᱧᱮᱞ ᱠᱚ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱢᱮᱫᱽᱱᱤᱯᱩᱨ ᱠᱷᱚᱱ ᱥᱟᱹᱜᱩᱱ ᱠᱷᱚᱵᱚᱨᱤᱭᱟᱹ ᱮᱥ ᱮᱱ ᱢᱟᱹᱡᱷᱤ᱾ এই বছর আপনাদের আলু চাষ কেমন হয়েছে? না, আলু চাষ বাবু ভালো হয়নি। হ্যাঁ। বৃষ্টিটার পরে লাগিয়েও দেখছি হয়নি, হ্যাঁ। তার আগেও হয়নি, কেননা ধাসায় নষ্ট করে দিয়েছে। আপনি কত বিঘা আলু চাষ করেন? আমি 2 বিঘা আছে। 2 বিঘা চাষ করে। আপনি কি সরকার থেকে কোনো সুযোগ সুবিধা পান চাষের জন্য? না। এই যে চাষ ক্ষতি হলে, এই যে হাতি এবছর আপনাদের ফসল পান না? না। শুধু কি আপনি আলু চাষ করেন না ধানও চাষ করেন? না, আলু হয়, বাদাম হয়, তিল হয়। এবারে ধান অবশ্য বর্ষায় বছর দিইনি, নাহলে ধানও হয়। আপনার বয়স কত? হ্যাঁ, হয়ে গেল 84। আপনি কি বার্ধক্য ভাতা পাচ্ছেন? হ্যাঁ। কত টাকা করে পান? 1000 টাকা। মাসে মাসে? হ্যাঁ। আপনার নাম কি? আমার নাম পরেশ আদক। পরেশ আদক। ঠিক আছে। আপনি কি আলু চাষ করেছেন এটা? কে-22। কে-22। ফলন কেমন? ফলন ওই হাফ। হাফ। আচ্ছা, অন্যান্য বছর কি চাষ করেন, না শুধু আলুই চাষ করেন আপনি? আলু চাষ এই সময় গ্রীষ্মকাল, এই শীতকালে হচ্ছে তোমার আলু চাষই থাকে। হ্যাঁ। আলুর পরে কিছু তোমার বাদাম টাদাম লাগানো হয়। হ্যাঁ। তারপর আবার বর্ষাকালে হচ্ছে ধান। আর কত বছর ধরে আলু চাষ করছেন? 20 বছর। 20 বছর। আচ্ছা, এই আলুটা আপনারা আবার সরাসরি বাজারে বিক্রি করেন না স্টোরিং করেন? স্টোরিং করা হয়, বাজারেও দেওয়া হয়। হ্যাঁ, এখন আলুর বাজার কিরকম? আলুর বাজার ঠিক এখানে বলা যাবে না, তার কারণ এখানে ব্যবসাদার কম। আচ্ছা, এই যে আপনি তো মুনিশ কামিন করে কাজ করাচ্ছেন, হ্যাঁ, আপনার কি খরচ উঠে যাবে? বাজার যদি এরকম থাকে তাহলে এবছর লস হবে নি। আচ্ছা। গত বছর যেমন লস উঠেই নি, হাফ হাফ লস হয়ে গেছিল, খরচাও উঠে। আচ্ছা। আচ্ছা, আপনার এদিকটা হাতি ফসলের কিছু ক্ষতি করেনি? হ্যাঁ, হাতি ওই তো ওই সামনেটা খেয়েছে। আচ্ছা, ক্ষতিপূরণ পেয়েছে? না, না, ক্ষতিপূরণ পাইনি। সরকারকে জানিয়েছেন? সরকারকে জানানো হয়নি, এর আগে একবার ক্ষতি করেছিল, জানিয়েছিলাম, কিছু পাইনি বলে এবারে জানানো হয়নি। আচ্ছা, আপনার নাম? আনন্দ জানা। আপনি কত বিঘা আলু চাষ করেছেন? 2 বিঘা। আচ্ছা। ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭᱮᱱᱟ᱾ ᱩᱲᱤᱥᱥᱟ ᱥᱚᱨᱠᱟᱨ 22 ᱥᱮᱨᱢᱟ ᱥᱟᱥᱚᱱ ᱦᱩᱭᱮᱱᱟ, ᱮᱱᱛᱮ ᱨᱮᱦᱚᱸ ᱩᱲᱤᱥᱥᱟ ᱯᱚᱱᱚᱛ ᱨᱮᱱ ᱦᱚᱲ ᱦᱚᱯᱚᱱ ᱠᱚᱣᱟᱜ ᱵᱷᱟᱹᱞᱟᱹᱭ ᱵᱚᱫᱚᱞ ᱡᱟᱞᱚᱭ ᱦᱚᱪᱚᱜ ᱠᱟᱱᱟ ᱠᱚ᱾ ᱱᱤᱛ ᱦᱟᱹᱵᱤᱡ ᱛᱮ ᱟᱹᱫᱤᱵᱟᱹᱥᱤ ᱥᱟᱱᱛᱟᱲ ᱟᱛᱳ ᱴᱚᱞᱟ ᱠᱚᱨᱮ ᱚᱠᱟ ᱞᱮᱠᱟᱱᱟᱜ ᱥᱩᱡᱳᱜᱽ ᱥᱩᱵᱤᱫᱷᱟ ᱜᱮ ᱵᱟᱝ ᱦᱩᱭ ᱟᱠᱟᱱᱟ᱾ ᱵᱟᱝ ᱫᱚ ᱧᱩ ᱫᱟᱜ, ᱦᱚᱨ ᱰᱟᱦᱟᱨ, ᱵᱟᱝ ᱥᱚᱨᱠᱟᱨᱤ ᱚᱲᱟᱜ ᱜᱮᱠᱚ ᱧᱟᱢ ᱟᱠᱟᱫ, ᱚᱠᱟᱴᱟᱝ ᱜᱮ ᱵᱟᱝ ᱠᱚ ᱧᱟᱢ ᱟᱠᱟᱫᱟ᱾ ᱱᱚᱝᱠᱟᱱ ᱢᱩᱦᱤᱢ ᱦᱟᱞᱚᱛ ᱨᱮ ᱟᱭᱢᱟ ᱫᱷᱟᱣ ᱥᱚᱨᱠᱟᱨ ᱯᱟᱦᱴᱟ ᱞᱟᱹᱞᱤᱥ ᱠᱟᱛᱮ ᱨᱮᱦᱚᱸ ᱯᱷᱟᱭᱫᱟ ᱵᱟᱝ ᱦᱩᱭ ᱟᱠᱟᱱᱟ᱾ ᱵᱟᱝ ᱠᱚ ᱢᱮᱫ ᱞᱩᱛᱩᱨ ᱟᱠᱚ ᱠᱟᱱᱟ, ᱢᱤᱫ ᱠᱚᱱᱟ ᱨᱮᱠᱚ ᱫᱷᱟᱠᱞᱟᱣ ᱥᱟᱦᱟᱣ ᱟᱠᱟᱫ ᱠᱚᱣᱟ᱾ ᱢᱟᱹᱱᱢᱤ ᱢᱮᱱᱛᱮ ᱵᱟᱝ ᱠᱚ ᱞᱮᱠᱷᱟᱜ ᱠᱟᱱ ᱞᱮᱠᱟ ᱜᱮ ᱢᱮᱱᱟᱜ ᱠᱚᱣᱟ᱾ ᱚᱠᱚᱭ ᱵᱟᱰᱟᱭ ᱟᱨ ᱛᱤᱱᱟᱹᱜ ᱫᱤᱱ ᱱᱚᱝᱠᱟᱱ ᱦᱟᱨᱚᱱ ᱠᱚᱥᱴᱚ ᱥᱟᱦᱟᱣ ᱠᱟᱛᱮ ᱛᱟᱦᱮᱱ ᱞᱟᱜᱟᱣ ᱟᱠᱚᱣᱟ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱥᱛᱟ ᱵᱚᱱᱚᱛ ᱠᱟᱥᱤᱢᱟᱨᱤ ᱟᱛᱳ ᱨᱮᱱᱟᱜ ᱦᱟᱞᱚᱛ ᱮᱠᱟᱞ ᱜᱮ ᱵᱟᱹᱲᱤᱡ ᱜᱮᱭᱟ᱾ ᱱᱤᱛ ᱦᱟᱹᱵᱤᱡ ᱛᱮᱦᱚᱸ ᱠᱩᱧ ᱨᱮᱱᱟᱜ ᱫᱟᱜ ᱧᱩ ᱠᱟᱛᱮ ᱡᱤᱭᱚᱱ ᱠᱚ ᱠᱷᱟᱸᱰᱟᱣ ᱮᱫᱟ᱾ ᱟᱛᱳ ᱨᱮᱱ ᱛᱤᱨᱞᱟᱹ ᱢᱩᱦᱤᱢ ᱦᱟᱞᱚᱛ ᱨᱮ ᱢᱮᱱᱟᱜ ᱠᱚ ᱨᱮᱱᱟᱜ ᱟᱹᱲᱤᱥ ᱵᱮᱡᱟᱨ ᱠᱚ ᱥᱚᱫᱚᱨ ᱟᱠᱟᱫ ᱠᱟᱛᱷᱟ ᱠᱚᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱢᱟ, ᱵᱟᱹᱞᱤ ᱫᱮᱠᱷᱟᱣ ᱵᱤᱱ ᱥᱮ᱾ ᱱᱚᱜᱼᱚᱭ, ᱱᱚᱜᱼᱚᱭ᱾ ᱦᱚᱸ, ᱱᱚᱝᱠᱟ ᱵᱚᱱ ᱧᱮᱞᱮᱫ ᱫᱚ, ᱱᱚᱣᱟ ᱫᱚ ᱚᱲᱟᱜ ᱨᱟᱹᱯᱩᱫ ᱠᱟᱱ ᱛᱟᱠᱚᱣᱟ, ᱵᱟᱸᱫᱷ ᱛᱮ ᱨᱟᱹᱯᱩᱫ ᱠᱟᱱᱟ᱾ ᱟᱨ ᱱᱩᱠᱩ ᱱᱚᱰᱮ ᱟᱵᱚ ᱦᱚᱲ ᱵᱚᱱ ᱧᱮᱞᱮᱫ ᱠᱚᱫᱚ, ᱛᱤᱱᱟᱹᱜ ᱞᱟᱛᱟᱨ ᱛᱮᱠᱚ ᱦᱤᱡᱩᱜ ᱠᱟᱱᱟ ᱵᱚᱱ ᱧᱮᱞ ᱠᱚ᱾ ᱱᱚᱣᱟ ᱴᱚᱞᱟ ᱨᱮᱱᱟᱜ ᱢᱤᱫᱴᱤᱡ ᱜᱮ ᱛᱟᱠᱚ ᱠᱚᱞ, ᱠᱩᱧ ᱦᱚᱸ ᱟᱠᱚ ᱛᱮᱠᱚ ᱞᱟ ᱟᱠᱟᱫ᱾ ᱱᱚᱰᱮ ᱪᱮᱫ ᱞᱮᱠᱟ ᱫᱟᱜ ᱠᱚ ᱞᱩᱭᱮᱫᱼᱟ ᱟᱨ ᱪᱮᱫ ᱫᱟᱜ ᱩᱰᱩᱠᱚᱜ ᱠᱟᱱᱟ ᱱᱚᱣᱟ ᱠᱩᱧ ᱠᱷᱚᱱᱟᱜ ᱵᱚᱱ ᱧᱮᱞᱟ᱾ ᱵᱚᱱ ᱧᱮᱞᱮᱜᱼᱟ ᱫᱟᱜ ᱠᱟᱱᱟ ᱯᱩᱨᱟᱹ, ᱚᱱᱟ ᱫᱟᱜ ᱫᱚ ᱯᱩᱨᱟᱹ ᱵᱚᱰᱮ ᱫᱟᱜ ᱠᱟᱱᱟ, ᱯᱷᱟᱨᱪᱟ ᱫᱟᱜ ᱫᱚ ᱵᱟᱹᱪᱩᱜ ᱟᱹᱱᱤᱡ᱾ ᱧᱮᱞᱮᱜᱼᱟ ᱵᱚᱱ ᱱᱩᱠᱩ ᱡᱟᱦᱟᱸ ᱛᱤᱱᱟᱹᱜ ᱱᱚᱣᱟ ᱠᱩᱧ ᱨᱮ ᱡᱟᱦᱟᱸ ᱛᱤᱱᱟᱹᱜ ᱥᱤᱠᱲᱤᱡ ᱢᱮᱱᱟᱜ ᱠᱚᱣᱟ, ᱚᱱᱟ ᱥᱤᱠᱲᱤᱡ ᱦᱚᱸᱠᱚ ᱩᱰᱩᱠᱚᱜ ᱠᱟᱱᱟ᱾ ᱟᱨ ᱱᱚᱣᱟ ᱫᱟᱜ ᱵᱷᱤᱛᱤᱨ ᱨᱮ ᱛᱤᱡᱩ ᱠᱚᱦᱚᱸ ᱢᱮᱱᱟᱜ ᱠᱚᱣᱟ᱾ ᱧᱮᱞ ᱢᱟᱵᱚᱱ ᱱᱩᱠᱩ ᱱᱚᱰᱮ ᱠᱚ ᱥᱟᱱᱛᱟᱲ ᱛᱤᱱᱟᱹᱜ ᱦᱟᱨᱠᱮᱛ ᱥᱟᱥᱮᱛ ᱨᱮ ᱦᱤᱱᱚᱥᱛᱟ ᱨᱮ ᱢᱮᱱᱟᱜ ᱠᱚᱣᱟ, ᱚᱱᱟ ᱵᱚᱱ ᱧᱮᱞ ᱢᱟ ᱫᱤᱥᱚᱢ ᱦᱚᱲ ᱠᱚ᱾ ᱠᱟᱱᱟᱞᱤᱧ᱾ ᱛᱚ ᱟᱯᱮ ᱱᱚᱱᱫᱤᱱᱤ ᱢᱟᱹᱡᱷᱤ ᱠᱟᱱᱟᱞᱤᱧ᱾ ᱪᱮᱫ ᱯᱮ ᱛᱟᱛᱟᱜ ᱠᱟᱱᱟ ᱛᱮᱦᱮᱧ ᱪᱮᱫᱟᱜ? ᱛᱟᱛᱟ ᱫᱚ ᱪᱮᱫᱟᱜ ᱫᱚ ᱵᱟᱞᱮ ᱛᱟᱛᱟᱜ ᱠᱟᱱᱟ, ᱟᱞᱮ ᱫᱚ ᱦᱩᱭᱩᱜ ᱠᱟᱱᱟ ᱱᱚᱜᱼᱚ ᱱᱚᱝᱠᱟ ᱦᱚᱨ ᱠᱚ ᱵᱟᱠᱚ ᱴᱷᱤᱠᱟᱞᱮ ᱠᱟᱱᱟ ᱟᱨ ᱫᱟᱜ ᱠᱚ ᱥᱚᱢᱚᱥᱥᱟ ᱵᱟᱞᱮ ᱧᱟᱢᱮᱜᱼᱟ᱾ ᱟᱨ ᱦᱩᱭᱩᱜ ᱠᱟᱱᱟ ᱟᱞᱮ ᱱᱚᱝᱠᱟ ᱡᱷᱚᱛᱚ ᱜᱮᱠᱚ ᱦᱮᱡ ᱟᱞᱮ ᱠᱟᱱᱟ, ᱤᱞᱮᱠᱥᱚᱱ ᱥᱚᱢᱚᱭ ᱫᱚ ᱡᱷᱚᱛᱚ ᱦᱚᱲ ᱠᱚ ᱦᱤᱡᱩᱜᱼᱟ, ᱫᱮ ᱱᱚᱣᱟ ᱞᱮ ᱠᱚᱨᱟᱣᱟ, ᱱᱟᱦᱟ ᱞᱮ ᱠᱚᱨᱟᱣᱟ, ᱦᱟᱱᱟ ᱞᱮ ᱠᱚᱨᱟᱣᱟ, ᱡᱮ ᱠᱚ ᱞᱟᱹᱭ ᱠᱟᱛᱮ ᱠᱚ ᱪᱟᱞᱟᱜ ᱠᱟᱱᱟ᱾ ᱠᱮᱵᱚᱞ ᱟᱞᱮ ᱥᱮᱱ ᱵᱤᱫᱟᱹᱞ ᱫᱚ ᱟᱫᱚ ᱫᱤᱱᱮ ᱠᱚ ᱧᱟᱢ ᱞᱮᱠᱟ, ᱧᱟᱢ ᱠᱮᱜᱼᱟ ᱠᱚ᱾ ᱟᱞᱮ ᱪᱟᱞᱟᱣ ᱠᱟᱛᱮ ᱢᱮᱱᱟ ᱠᱚ ᱡᱮ ᱟᱯᱮ ᱫᱚ ᱦᱟᱯᱮ ᱞᱮ ᱵᱩᱡᱷᱟᱹᱣ ᱛᱟᱯᱮᱭᱟ᱾ ᱵᱩᱡᱷᱟᱹᱣ ᱢᱟᱱᱮ ᱵᱩᱡᱷᱟᱹᱣᱮᱫ ᱛᱟᱞᱮᱭᱟ ᱠᱚ, ᱱᱚᱜᱼᱚ ᱱᱚᱝᱠᱟ ᱥᱚᱲᱚᱠ ᱠᱚ ᱱᱚᱝᱠᱟ ᱢᱮᱱᱟᱜ ᱛᱟᱞᱮ ᱜᱮᱭᱟ, ᱟᱨ ᱫᱟᱜ ᱠᱚ ᱱᱚᱜᱼᱚ ᱱᱚᱝᱠᱟ ᱵᱚᱰᱮ ᱫᱟᱜ ᱞᱮ ᱧᱩᱭᱟ, ᱟᱨ ᱱᱚᱜᱼᱚ ᱱᱚᱝᱠᱟ ᱟᱞᱮ ᱢᱮᱱᱟᱜ ᱞᱮᱭᱟ, ᱱᱚᱝᱠᱟ ᱥᱚᱢᱚᱥᱥᱟ, ᱚᱱᱟᱜᱮ ᱫᱩᱠᱷᱚ ᱠᱟᱛᱷᱟ ᱛᱟᱞᱮ, ᱤᱱᱟᱹ ᱜᱮ ᱛᱟᱞᱮ ᱟᱞᱮ ᱫᱚ ᱫᱩᱠᱷᱚ ᱛᱟᱞᱮ᱾ ᱚᱱᱟ ᱵᱤᱥᱚᱭ ᱨᱮ ᱞᱤᱧ ᱞᱟᱹᱭ ᱠᱮᱭᱟ ᱡᱮᱢᱚᱱ, ᱟᱨ ᱮᱢᱚᱱ ᱡᱚᱠᱷᱚᱱ ᱠᱚ ᱦᱤᱡᱩᱜᱼᱟ, ᱱᱤᱭᱟᱹ ᱡᱚᱠᱷᱟ ᱠᱚ ᱦᱤᱡᱩᱜᱼᱟ, ᱠᱷᱟᱡ ᱡᱚᱱᱚᱢᱩᱰᱤ ᱪᱷᱟᱹᱲᱤᱡ ᱟᱫᱚ ᱪᱮᱫ ᱦᱚᱸ ᱟᱞᱮ ᱫᱚ ᱱᱟᱦᱟᱜ ᱵᱟᱞᱮ ᱢᱮᱱᱮᱜᱼᱟ᱾ ᱤᱱᱟᱹ ᱜᱮ ᱛᱟᱞᱮ ᱠᱟᱛᱷᱟ ᱫᱚ, ᱟᱞᱮ ᱡᱚᱱᱚᱢᱩᱰᱤ ᱨᱮᱜᱮ ᱞᱮ ᱮᱢᱟ ᱯᱮᱭᱟ, ᱡᱟᱦᱟᱸᱭ ᱜᱮᱠᱚ ᱦᱤᱡᱩᱜ, ᱟᱞᱮ ᱤᱱᱟᱹ ᱛᱟᱞᱮ ᱡᱚᱱᱚᱢᱩᱰᱤ ᱜᱮᱞᱮ ᱟᱞᱮ ᱞᱮ ᱮᱢᱟ ᱠᱚᱣᱟ, ᱡᱟᱦᱟᱸᱭ ᱜᱮᱠᱚ ᱦᱤᱡᱩᱜ᱾ ᱡᱚᱱᱚᱢᱩᱰᱤ ᱫᱟᱞ ᱠᱚᱣᱟ ᱯᱮ ᱥᱮ ᱪᱮᱫ? ᱦᱚᱸ, ᱫᱟᱞ ᱠᱚᱣᱟᱞᱮ, ᱢᱟᱱᱮ ᱞᱮ ᱫᱟᱞ ᱩᱛᱟᱹᱨ ᱠᱚᱣᱟ ᱟᱞᱮ ᱫᱚ᱾ ᱟᱞᱮ ᱢᱟ ᱱᱚᱜᱼᱚ ᱱᱚᱝᱠᱟ ᱯᱟᱨᱟ ᱥᱚᱢᱚᱥᱥᱟ, ᱱᱚᱣᱟ ᱦᱚᱨ ᱠᱚᱦᱚᱸ ᱵᱟᱠᱚ ᱦᱚᱨ ᱟᱞᱮᱭᱟ, ᱟᱨ ᱫᱟᱜ ᱦᱚᱸ ᱵᱟᱠᱚ ᱤᱭᱟᱹ ᱟᱞᱮᱭᱟ᱾ ᱚᱱᱟ ᱜᱮᱞᱤᱧ ᱞᱟᱹᱭᱟ, ᱦᱚᱨ ᱠᱚ ᱵᱟᱠᱚ ᱮᱢᱟ ᱞᱮ ᱠᱟᱱᱟ, ᱠᱤ ᱫᱟᱜ ᱠᱚ ᱱᱚᱝᱠᱟ ᱵᱟᱹᱪᱩᱜ ᱛᱟᱞᱮᱭᱟ, ᱠᱤ ᱥᱚᱢᱚᱥᱥᱟ, ᱜᱤᱫᱽᱨᱟᱹ ᱯᱤᱫᱽᱨᱟᱹ ᱠᱚ ᱥᱮᱱ ᱫᱟᱲᱮᱭᱟᱜ ᱠᱟᱱ ᱛᱟᱞᱮᱭᱟ ᱚᱞᱚᱜ ᱯᱟᱲᱦᱟᱜ, ᱵᱟᱠᱚ ᱪᱟᱞᱟᱣ ᱫᱟᱲᱮᱭᱟᱜ ᱠᱟᱱ ᱛᱟᱞᱮᱭᱟ, ᱠᱤ ᱥᱮᱬᱟ ᱦᱚᱲ ᱠᱤ ᱨᱩᱣᱟᱹ ᱦᱟᱹᱥᱩᱭᱮᱱᱟ, ᱩᱱᱤ ᱪᱤᱠᱟᱹ ᱛᱮᱞᱮ ᱤᱫᱤᱭᱮᱭᱟ? ᱯᱟᱨᱠᱚᱢ ᱨᱮ ᱜᱚᱜ ᱠᱟᱛᱮ ᱞᱮ ᱤᱫᱤᱭᱮᱭᱟ? ᱚᱱᱟ ᱜᱮ ᱛᱚ, ᱯᱟᱨᱠᱚᱢ ᱨᱮ ᱜᱚᱜ ᱠᱟᱛᱮᱢ ᱤᱫᱤ ᱫᱚ ᱦᱚᱨ ᱨᱮᱜᱮ ᱩᱱᱤ ᱢᱟ ᱟᱸᱡᱮᱫ ᱡᱚᱝᱟᱜ ᱛᱟᱞᱮᱭᱟᱭ᱾ ᱟᱹᱰᱤ ᱟᱭᱢᱟ ᱥᱟᱨᱦᱟᱣ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ, ᱱᱚᱣᱟ ᱠᱟᱹᱥᱤᱢᱟᱹᱨᱤ ᱴᱚᱞᱟ ᱨᱤᱱᱤᱡ ᱡᱚᱜᱚᱱᱱᱟᱛᱷ ᱢᱟᱹᱡᱷᱤ ᱠᱟᱱᱟᱞᱤᱧ᱾ ᱦᱮᱸ, ᱟᱯᱮ ᱱᱚᱣᱟ ᱛᱚ ᱡᱩᱫᱤ ᱦᱚᱨ ᱵᱟᱠᱚ ᱛᱮᱭᱟᱨᱟ ᱠᱷᱟᱱ ᱪᱮᱫ ᱯᱮ ᱪᱤᱠᱟᱹᱭᱟ? ᱦᱚᱨ ᱡᱩᱫᱤ ᱵᱟᱠᱚ ᱛᱮᱭᱟᱨ ᱟᱞᱮ ᱠᱷᱟᱡ, ᱪᱟᱞᱟᱜ ᱟᱞᱮ ᱵᱞᱚᱠ ᱨᱮᱞᱮ ᱨᱟᱞᱤᱭᱟᱞᱮ, ᱵᱞᱚᱠ ᱨᱮᱞᱮ ᱪᱟᱞᱟᱜ ᱟᱞᱮ, ᱚᱸᱰᱮ ᱜᱮᱞᱮ ᱛᱟᱦᱮᱱᱟ᱾ ᱰᱟᱹᱝᱨᱤ ᱢᱮᱨᱚᱢ ᱠᱚ ᱡᱷᱚᱛᱚ ᱚᱸᱰᱮ ᱜᱮᱞᱮ ᱤᱫᱤ ᱠᱚᱣᱟ᱾ ᱵᱟᱱ ᱵᱚᱸᱜᱟ ᱫᱤᱱ ᱢᱟ ᱱᱚᱰᱮ ᱢᱟ ᱟᱞᱮ ᱢᱟ ᱱᱚᱣᱟ ᱦᱚᱨ ᱨᱮᱢᱟ ᱞᱮ ᱯᱟᱭᱨᱟᱜ ᱫᱟᱜ ᱛᱟᱞᱮ᱾ ᱡᱮ ᱟᱯᱮ ᱢᱟ ᱵᱞᱚᱠ ᱨᱮᱢᱟ ᱤᱞᱮᱠᱥᱚᱱ ᱟᱯᱮ ᱫᱚ ᱱᱮᱛᱟ ᱢᱚᱱᱛᱨᱤ ᱯᱮ ᱮᱢᱟ ᱠᱚ ᱠᱟᱱᱟ, ᱛᱚ ᱵᱞᱚᱠ ᱨᱮ ᱪᱮᱫᱟᱜ ᱯᱮ ᱪᱟᱞᱟᱜᱼᱟ? ᱟᱫᱚ ᱵᱞᱚᱠ ᱨᱮᱜᱮ ᱵᱤᱰᱤᱳ ᱠᱚ ᱴᱷᱮᱡ ᱞᱮ ᱟᱹᱯᱤᱞᱟᱞᱮ᱾ ᱟᱨ ᱵᱤᱰᱤᱳ ᱴᱷᱮᱱ ᱟᱯᱮ ᱵᱟᱯᱮ ᱮᱢᱮᱜᱼᱟ, ᱤᱞᱮᱠᱥᱚᱱ ᱢᱟ ᱵᱟᱯᱮ, ᱵᱷᱳᱴ ᱵᱟᱯᱮ ᱮᱢᱮᱜᱼᱟ, ᱛᱚ ᱵᱤᱰᱤᱳ ᱴᱷᱮᱱ ᱪᱮᱫᱟᱜ ᱯᱮ ᱪᱟᱞᱟᱜᱼᱟ? ᱱᱮᱛᱟ ᱢᱚᱱᱛᱨᱤ ᱵᱟᱯᱮ ᱪᱟᱞᱟᱜ ᱠᱟᱱᱟ? ᱟᱨ ᱱᱮᱛᱟ ᱢᱚᱱᱛᱨᱤ ᱴᱷᱮᱡ ᱢᱟᱞᱮ ᱪᱟᱞᱟᱜ ᱠᱟᱱ ᱠᱷᱟᱡ ᱩᱱᱠᱩ ᱢᱟ ᱢᱟᱱᱮ ᱫᱤᱱ ᱜᱮᱠᱚ ᱮᱲᱮ ᱟᱞᱮ ᱠᱟᱱᱟ᱾ ᱦᱚᱸ ᱦᱩᱭᱩᱜᱼᱟ, ᱦᱩᱭᱩᱜᱼᱟ, ᱱᱚᱝᱠᱟ ᱫᱤᱱ ᱜᱮ᱾ ᱟᱯᱮ ᱩᱱᱟᱹᱜ ᱥᱮᱨᱢᱟ ᱦᱩᱭᱱᱟ ᱱᱚᱰᱮ ᱢᱮᱱᱟᱜ ᱯᱮᱭᱟ, ᱟᱯᱮ ᱱᱮᱛᱟ ᱢᱚᱱᱛᱨᱤ ᱠᱚ ᱦᱤᱡᱩᱜ ᱠᱟᱱᱟ, ᱵᱟᱯᱮ ᱟᱴᱠᱟᱭᱮᱫ ᱠᱚᱣᱟ ᱪᱮᱫᱟᱜ? ᱟᱞᱮ ᱩᱱᱠᱩ ᱢᱟᱠᱚ ᱢᱮᱱᱮᱫᱼᱟ ᱠᱚ, ᱱᱤᱭᱟᱹ ᱡᱮᱠᱷᱟ ᱡᱩᱫᱤ ᱞᱮ ᱧᱟᱢ ᱞᱮᱠᱷᱟᱡ ᱱᱚᱰᱮ ᱠᱷᱚᱱᱟᱜ ᱦᱟᱸᱰᱮ ᱫᱷᱟᱹᱨᱤᱡ ᱞᱮ ᱠᱚᱝᱠᱨᱤᱴ ᱟᱯᱮᱭᱟᱞᱮ, ᱫᱷᱤᱨᱤ ᱛᱮ ᱥᱚᱲᱚᱠ ᱞᱮ ᱛᱚᱞ ᱟᱯᱮᱭᱟ, ᱫᱤᱱ ᱜᱮᱠᱚ ᱮᱲᱮ ᱤᱫᱤᱭᱮᱫ ᱞᱮᱭᱟ ᱞᱮ᱾ ᱟᱞᱮ ᱢᱩᱨᱩᱠᱷ ᱦᱚᱲ, ᱟᱞᱮ ᱢᱟ ᱟᱸᱜᱟ ᱟᱠᱟᱱ ᱥᱮ ᱞᱟᱡ ᱞᱟᱹᱜᱤᱫ ᱪᱟᱨᱟ ᱧᱮᱞ ᱞᱮ ᱪᱟᱞᱟᱜ ᱠᱟᱱᱟᱞᱮ᱾ ᱟᱥᱟᱲ ᱵᱚᱸᱜᱟ ᱫᱤᱱ ᱜᱤᱫᱽᱨᱟᱹ ᱯᱤᱫᱽᱨᱟᱹ ᱢᱟ ᱥᱠᱩᱞ ᱠᱚᱢᱟ ᱵᱟᱠᱚ ᱪᱟᱞᱟᱣ ᱫᱟᱲᱮᱭᱟᱜ ᱠᱟᱱᱟ, ᱢᱮᱱᱠᱷᱟᱱ ᱟᱞᱮ ᱥᱮᱬᱟ ᱦᱚᱲ ᱦᱚᱸ ᱢᱤᱫᱴᱟᱝ ᱢᱮᱰᱤᱠᱮᱞ ᱠᱤ ᱵᱟᱡᱟᱨ ᱜᱷᱟᱴ ᱞᱮ ᱪᱟᱞᱟᱜ ᱞᱟᱹᱜᱤᱫ ᱛᱮ ᱟᱹᱰᱤ ᱦᱮᱴᱠᱟᱴ᱾ ᱛᱤᱱᱟᱹᱜ ᱥᱟᱺᱜᱤᱧ ᱯᱟᱲᱟᱣ ᱟᱯᱮ ᱠᱟᱱᱟ ᱱᱚᱰᱮ ᱪᱟᱞᱟᱜ ᱞᱟᱹᱜᱤᱫ? ᱱᱚᱰᱮ ᱠᱷᱚᱱ ᱦᱚᱸ 10 ᱠᱤᱞᱳᱢᱤᱴᱟᱨ ᱦᱩᱭᱩᱜ ᱠᱟᱱᱟ ᱟᱞᱮᱭᱟᱜ ᱢᱟᱨᱠᱮᱴ ᱠᱚ ᱟᱨ ᱢᱮᱰᱤᱠᱮᱞ ᱠᱚ᱾ ᱟᱹᱰᱤ ᱟᱭᱢᱟ ᱥᱟᱨᱦᱟᱣ᱾ ᱟᱹᱵᱤᱱᱟᱜ ᱧᱩᱛᱩᱢ? ᱥᱤᱱᱜᱟᱹ ᱢᱟᱹᱡᱷᱤ᱾ ᱦᱳᱭ, ᱛᱚ ᱟᱹᱵᱤᱱ ᱛᱤᱱᱟᱹᱜ ᱥᱮᱨᱢᱟ ᱵᱤᱱ ᱦᱩᱭᱱᱟ? ᱤᱧ ᱫᱚ 100 ᱵᱚᱨᱥᱚ ᱜᱟᱱ ᱦᱩᱭᱩᱜ ᱠᱟᱱᱟ᱾ ᱛᱚ ᱱᱚᱣᱟ ᱡᱮ ᱦᱟᱥᱟ ᱠᱚᱯᱮ ᱜᱤᱰᱤ ᱠᱟᱜᱼᱟ, ᱚᱠᱚᱭ ᱜᱤᱰᱤ ᱠᱟᱜᱼᱟ? ᱟᱯᱮ ᱯᱮ ᱜᱤᱰᱤ ᱠᱟᱜᱼᱟ? ᱟᱞᱮ ᱜᱮᱞᱮ ᱜᱤᱰᱤ ᱠᱟᱜᱼᱟ᱾ ᱟᱯᱮ ᱜᱤᱰᱤ ᱠᱟᱛᱮ ᱯᱮ ᱩᱥᱩᱞ ᱠᱟᱜᱼᱟ? ᱦᱳᱭ᱾ ᱛᱚ ᱱᱚᱰᱮ ᱥᱚᱨᱠᱟᱨ ᱚᱠᱚᱭ ᱦᱚᱸ ᱵᱟᱝ ᱦᱮᱡ ᱟᱠᱟᱱᱟ? ᱵᱟᱭ ᱦᱮᱡ ᱟᱠᱟᱱᱟ᱾ ᱱᱮᱛᱟ ᱢᱚᱱᱛᱨᱤ ᱠᱚ? ᱱᱮᱛᱟ ᱦᱮᱡ ᱫᱚᱠᱚ ᱦᱤᱡᱩᱜ ᱠᱟᱱᱟ, ᱤᱭᱟᱹ, ᱵᱷᱳᱴ ᱡᱚᱠᱷᱟᱜ ᱜᱮᱠᱚ ᱦᱤᱡᱩᱜᱼᱟ, ᱟᱫᱚ ᱵᱟᱠᱷᱟᱱ ᱵᱟᱠᱚ ᱦᱤᱡᱩᱜᱼᱟ᱾ ᱵᱷᱳᱴ ᱡᱚᱦᱚᱜ ᱜᱮᱠᱚ ᱦᱤᱡᱩᱜᱼᱟ᱾ ᱛᱚ ᱱᱚᱣᱟ ᱥᱚᱲᱚᱠ ᱢᱟᱲᱟᱝ ᱪᱮᱫ ᱞᱮᱠᱟ ᱛᱟᱦᱮᱸ ᱞᱮᱱᱟ? ᱢᱟᱲᱟᱝ ᱫᱚ ᱜᱟᱹᱦᱤᱨ ᱜᱮ ᱛᱟᱦᱮᱸ ᱠᱟᱱᱟ᱾ ᱱᱤᱛᱚᱜ ᱫᱚ ᱟᱯᱮ ᱜᱮᱯᱮ ᱩᱥᱩᱞ ᱟᱠᱟᱫᱟ᱾ ᱱᱚᱣᱟ ᱱᱩᱱᱟᱹᱜ ᱛᱮ ᱜᱟᱹᱦᱤᱨ ᱛᱟᱦᱮᱸ ᱵᱟᱝᱟ, ᱤᱧ ᱡᱟᱦᱟᱱᱟᱜ ᱠᱚ ᱠᱩᱞᱤᱧᱟ, ᱤᱧᱤᱧ ᱞᱟᱹᱭᱟ ᱛᱚ᱾ ᱟᱵᱤᱱᱟᱜ ᱧᱩᱛᱩᱢ ᱞᱟᱹᱭ ᱵᱤᱱ᱾ ᱦᱳᱭ, ᱟᱹᱞᱤᱧ ᱫᱚ ᱢᱚᱞᱤ ᱢᱟᱹᱡᱷᱤ ᱠᱟᱱᱟᱞᱤᱧ ᱱᱚᱣᱟ ᱟᱹᱛᱩ ᱨᱤᱱᱤᱡ᱾ ᱱᱚᱣᱟ ᱴᱚᱞᱟ ᱨᱮ ᱦᱮᱡ ᱠᱟᱛᱮ ᱛᱤᱱᱟᱹᱜ ᱥᱮᱨᱢᱟ ᱵᱤᱱ ᱦᱩᱭᱱᱟ? ᱟᱡ ᱜᱮ 20 ᱵᱚᱨᱥᱚ ᱞᱤᱧ ᱦᱩᱭᱮᱱᱟ ᱱᱚᱣᱟ ᱴᱚᱞᱟ ᱨᱮ᱾ ᱚᱱᱟ ᱢᱟᱲᱟᱝ ᱨᱮ ᱦᱚᱨ ᱪᱮᱫ ᱞᱮᱠᱟ ᱛᱟᱦᱮᱸ ᱞᱮᱱᱟ? ᱚᱱᱟ ᱢᱟᱲᱟᱝ ᱨᱮ ᱤᱧ ᱦᱤᱡᱩᱜ ᱢᱟᱲᱟᱝ ᱨᱮ ᱛᱟᱦᱮᱸ ᱠᱟᱱᱟ ᱯᱩᱨᱟᱹ ᱱᱚᱣᱟ ᱦᱚᱨ ᱫᱚ ᱠᱷᱩᱵ ᱜᱟᱹᱦᱤᱨ ᱛᱟᱦᱮᱸ ᱠᱟᱱᱟ᱾ ᱛᱚ ᱦᱚᱨ ᱪᱮᱛᱟᱱ ᱨᱤᱱᱤᱡ ᱦᱚᱲ ᱫᱚ ᱞᱟᱛᱟᱨ ᱨᱮ ᱵᱟᱭ ᱧᱮᱞᱚᱜ ᱛᱟᱦᱮᱸᱫ, ᱩᱱᱟᱹᱜ ᱜᱟᱹᱦᱤᱨ ᱛᱟᱦᱮᱸ ᱠᱟᱱᱟ᱾ ᱛᱚ ᱱᱚᱜᱼᱚᱭ ᱟᱞᱮ ᱦᱟᱥᱟ ᱠᱚ ᱜᱤᱰᱤ ᱠᱟᱛᱮ ᱡᱟᱦᱟᱸ ᱜᱮᱞᱮ ᱩᱥᱩᱞ ᱵᱟᱲᱟ ᱟᱠᱟᱫᱼᱟ᱾ ᱟᱯᱮ ᱯᱮ ᱜᱤᱰᱤ ᱠᱟᱜᱼᱟ? ᱦᱳᱭ, ᱟᱞᱮ ᱜᱮᱞᱮ ᱜᱤᱰᱤ ᱠᱟᱜᱼᱟ᱾ ᱟᱫᱚ ᱪᱤᱞᱤ ᱱᱚᱰᱮ ᱫᱚ, ᱱᱚᱰᱮ ᱢᱟ ᱪᱤᱞᱤ ᱜᱮ ᱦᱚᱲ ᱜᱮ ᱵᱟᱠᱚ ᱦᱤᱡᱩᱜᱼᱟ, ᱱᱚᱰᱮ ᱫᱚ ᱪᱤᱞᱤ ᱜᱤᱰᱤᱭᱟᱢ? ᱛᱚ ᱥᱚᱨᱠᱟᱨ ᱴᱷᱮᱱ ᱛᱤᱱᱟᱹᱜ ᱫᱷᱟᱣ ᱯᱮ ᱟᱯᱚᱛ ᱠᱟᱜᱼᱟ? ᱥᱚᱨᱠᱟᱨ ᱴᱷᱮᱱ ᱫᱚ ᱟᱹᱰᱤ ᱡᱮᱠᱷᱟ ᱜᱮᱞᱮ ᱟᱯᱚᱛ ᱠᱮᱜᱼᱟ᱾ ᱛᱤᱱᱟᱹᱜ ᱫᱷᱟᱣ? ᱞᱟᱹᱭ ᱠᱟᱜᱼᱟ ᱞᱮ ᱚᱠᱚᱭ ᱢᱚᱬᱮ ᱛᱩᱨᱩᱭ ᱡᱮᱠᱷᱟ ᱫᱚᱞᱮ ᱟᱯᱚᱛ ᱠᱮᱫ ᱜᱮᱭᱟ, ᱮᱱᱛᱮ ᱨᱮᱦᱚᱸ ᱵᱟᱠᱚ ᱦᱤᱡᱩᱜ ᱠᱟᱱᱟ᱾ ᱦᱮᱡ ᱫᱚᱠᱚ ᱦᱤᱡᱩᱜᱼᱟ, ᱢᱟᱱᱮ ᱟᱠᱚᱣᱟᱜ ᱛᱤᱨᱮ ᱫᱟᱭᱤᱛᱛᱚ ᱯᱟᱲᱟᱣ ᱠᱚᱜᱼᱟ ᱩᱱ ᱡᱚᱠᱷᱚᱱ ᱠᱚ ᱦᱤᱡᱩᱜᱚᱜ ᱠᱟᱱᱟ᱾ ᱛᱚ ᱟᱠᱚᱣᱟᱜ ᱛᱚ ᱱᱚᱰᱮ ᱠᱟᱹᱢᱤ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱵᱷᱳᱴᱟᱨ ᱞᱤᱥᱴ ᱨᱮ ᱧᱩᱛᱩᱢ ᱨᱟᱠᱟᱵ ᱠᱟᱱ ᱛᱟᱠᱚᱣᱟ? ᱦᱚᱸ, ᱨᱟᱠᱟᱵ ᱟᱠᱟᱱ ᱛᱟᱠᱚ ᱜᱮᱭᱟ᱾ ᱵᱷᱳᱴ ᱯᱮ ᱮᱢ ᱟᱠᱟᱜᱼᱟ? ᱦᱚᱸ, ᱵᱷᱳᱴ ᱞᱮ ᱮᱢᱮᱫ ᱜᱮᱭᱟ᱾ ᱵᱷᱳᱴ ᱮᱢ ᱠᱟᱛᱮ ᱪᱮᱫ ᱠᱚ ᱞᱟᱹᱭᱮᱫᱼᱟ? ᱵᱷᱳᱴ ᱮᱢ ᱠᱟᱛᱮ ᱢᱟ ᱟᱞᱮ ᱢᱟ ᱵᱷᱳᱴ ᱟᱹᱣᱨᱤ ᱦᱤᱡᱩᱜ ᱨᱮᱠᱚ ᱞᱟᱹᱭ ᱟᱞᱮ ᱠᱟᱱᱟ ᱡᱮ ᱟᱯᱮ ᱫᱚ ᱡᱷᱚᱛᱚᱱᱟᱜ ᱞᱮ ᱪᱤᱠᱟᱹ ᱟᱯᱮ ᱠᱮᱭᱟ᱾ ᱱᱚᱜᱼᱚᱭ ᱟᱞᱮ ᱱᱟᱦᱟᱜ ᱯᱮ ᱫᱟᱲᱮ ᱦᱚᱪᱚ ᱞᱮᱠᱷᱟᱱ ᱫᱚ ᱱᱟᱦᱟᱜ ᱡᱷᱚᱛᱚᱱᱟᱜ ᱜᱮ ᱟᱯᱮ ᱞᱮ ᱠᱟᱹᱢᱤ ᱟᱯᱮᱭᱟ, ᱦᱚᱨ ᱞᱮ ᱵᱮᱱᱟᱣ ᱟᱯᱮᱭᱟ, ᱫᱟᱜ ᱞᱮ ᱥᱩᱵᱤᱫᱷᱟ ᱟᱯᱮᱭᱟ᱾ ᱛᱚ ᱟᱨᱦᱚᱸ ᱪᱮᱫ ᱠᱚ ᱱᱟᱦᱟᱜ ᱠᱚ ᱠᱟᱹᱢᱤᱭᱟᱞᱮ, ᱫᱩᱱᱤᱭᱟᱹ ᱴᱷᱮᱱ ᱠᱷᱚᱱ ᱵᱷᱳᱴ ᱠᱚ ᱤᱫᱤᱭᱮᱫᱼᱟ᱾ ᱮᱱᱠᱷᱟᱱ ᱱᱚᱝᱠᱟ ᱠᱚ ᱮᱲᱮ ᱠᱮᱫ ᱞᱮᱭᱟ, 21-22 ᱵᱚᱨᱥᱚ ᱦᱩᱭᱱᱟ ᱞᱟᱹᱭ ᱵᱤᱱ᱾ ᱛᱚ ᱟᱫᱚ ᱱᱚᱜᱼᱚᱭ ᱱᱤᱛᱚᱜ ᱢᱟ ᱚᱠᱚᱭ ᱱᱟᱦᱟᱜ ᱨᱟᱡᱽᱜᱟᱹᱫᱤ ᱨᱮ ᱫᱩᱲᱩᱵ ᱟᱠᱟᱱ, ᱩᱱᱤ ᱢᱟ ᱱᱟᱦᱟᱜ ᱟᱡ ᱠᱤ 20-22 ᱵᱚᱨᱥᱚ ᱦᱩᱭᱩᱜ ᱠᱟᱱᱟ, ᱫᱤᱱ ᱜᱮᱛᱚ ᱮᱲᱮ ᱟᱹᱜᱩᱭᱮᱫ ᱞᱮᱭᱟ᱾ ᱱᱚᱜᱼᱚᱭ ᱛᱚᱞᱮ ᱠᱚᱨᱟᱣ ᱞᱮᱠᱟᱱ ᱜᱮ, ᱱᱚᱜᱼᱚᱭ ᱠᱚᱨᱟᱣ ᱢᱟ ᱪᱮᱫ ᱦᱚᱸ ᱵᱟᱠᱚ ᱠᱚᱨᱟᱣ ᱞᱮᱠᱟᱱ ᱜᱮ᱾ 22 ᱵᱚᱨᱥᱚ ᱦᱩᱭᱱᱟ ᱵᱟᱠᱚ ᱠᱚᱨᱟᱣ? ᱵᱟᱠᱚ ᱠᱚᱨᱟᱣ ᱟᱠᱟᱫ ᱞᱮᱜᱮ, ᱱᱚᱜᱼᱚᱭ ᱦᱮᱱᱟᱜ ᱞᱮᱜᱮ, ᱱᱚᱜᱼᱚᱭ ᱦᱮᱱᱟᱜ ᱟᱠᱟᱫ ᱞᱮᱜᱮ, ᱤᱱᱠᱟᱹ ᱜᱮ ᱦᱮᱱᱟᱜ ᱟᱠᱟᱫ ᱞᱮᱜᱮ᱾ ᱜᱤᱫᱽᱨᱟᱹ ᱯᱤᱫᱽᱨᱟᱹ ᱛᱤᱱᱟᱹᱜ ᱥᱟᱺᱜᱤᱧ ᱥᱠᱩᱞ ᱠᱚ ᱪᱟᱞᱟᱜ ᱜᱤᱫᱽᱨᱟᱹ ᱛᱚ 5 ᱠᱤᱞᱳᱢᱤᱴᱟᱨ ᱜᱟᱱ ᱥᱠᱩᱞ ᱠᱚ ᱪᱟᱞᱟᱜᱼᱟ᱾ ᱛᱚ ᱱᱚᱣᱟ ᱫᱟᱜ ᱫᱤᱱ ᱫᱚ ᱛᱤᱱᱟᱹᱜ ᱥᱟᱺᱜᱤᱧ ᱯᱮ ᱜᱚᱜ ᱤᱫᱤ ᱠᱚᱣᱟ ᱯᱟᱨᱠᱚᱢ ᱠᱚᱛᱮ? ᱫᱟᱜ ᱫᱤᱱ ᱫᱚ ᱜᱚᱜ ᱤᱫᱤ ᱠᱚᱣᱟᱞᱮ, ᱤᱭᱟᱹ ᱫᱚ ᱰᱟᱠᱛᱚᱨ ᱠᱷᱟᱱᱟ ᱫᱚᱞᱮ ᱜᱚᱜ ᱤᱫᱤ ᱠᱚᱣᱟ, 10 ᱠᱤᱞᱳᱢᱤᱴᱟᱨ ᱜᱟᱱ ᱞᱮ ᱤᱫᱤ ᱞᱮᱠᱚ ᱮᱱᱟ, ᱯᱟᱨᱠᱚᱢ ᱠᱚᱛᱮ ᱞᱮ ᱥᱮᱴᱮᱨ ᱠᱚᱣᱟ, ᱵᱟᱠᱷᱟᱱ ᱫᱚ ᱟᱛᱨᱟ ᱦᱚᱨ ᱠᱚᱨᱮ ᱞᱮ ᱜᱚᱡ ᱦᱚᱪᱚᱭᱮᱫ ᱠᱚᱣᱟ᱾ ᱟᱨ ᱥᱠᱩᱞ ᱠᱚᱦᱚᱸ ᱵᱟᱠᱚ ᱪᱟᱞᱟᱜᱼᱟ, ᱥᱠᱩᱞ ᱫᱚ ᱚᱠᱟ ᱪᱤᱠᱟᱹ ᱛᱮᱠᱚ ᱪᱟᱞᱟᱜᱼᱟ? ᱚᱱᱟ ᱵᱟᱱ ᱫᱟᱜ ᱦᱮᱡ ᱞᱮᱱᱠᱷᱟᱱ ᱢᱟ ᱵᱟᱱ ᱛᱮᱜᱮ ᱡᱚᱵᱮᱜ ᱠᱟᱱ ᱜᱚᱴᱟ, ᱪᱤᱞᱤ ᱫᱚᱭ ᱪᱟᱞᱟᱜᱼᱟ ᱥᱠᱩᱞ ᱫᱚ? ᱯᱷᱟᱹᱜᱩᱱ ᱵᱚᱸᱜᱟ ᱵᱚᱞᱚᱭᱮᱱ ᱥᱮ ᱵᱟᱦᱟ ᱯᱚᱨᱚᱵᱽ ᱱᱮᱰᱟ ᱜᱚᱴᱟ ᱠᱟᱛᱮ ᱟᱛᱳ ᱠᱚᱨᱮ ᱢᱟᱱᱟᱣ ᱦᱩᱭᱩᱜᱼᱟ᱾ ᱚᱱᱟ ᱢᱟᱲᱟᱝ ᱟᱭᱢᱟ ᱱᱤᱭᱚᱢ ᱠᱟᱹᱱᱩᱱ ᱠᱚᱦᱚᱸ ᱢᱮᱱᱟᱜᱼᱟ᱾ ᱱᱟᱭᱠᱮ ᱵᱟᱵᱟ ᱚᱱᱟ ᱠᱚ ᱱᱤᱭᱚᱢ ᱠᱟᱹᱱᱩᱱ ᱢᱟᱱᱟᱣ ᱵᱟᱛᱟᱣ ᱛᱮᱜᱮ ᱩᱱᱤᱭᱟᱜ ᱯᱩᱡᱟᱹ ᱯᱟᱴ ᱛᱟᱞᱟ ᱛᱮᱜᱮ ᱟᱛᱳ ᱱᱟᱯᱟᱭ ᱛᱟᱦᱮᱱ ᱨᱮᱱᱟᱜ ᱜᱟᱹᱦᱤᱨ ᱯᱟᱹᱛᱭᱟᱹᱣ ᱢᱮᱱᱟᱜ ᱛᱟᱵᱚᱱᱟ᱾ ᱡᱚᱛᱚ ᱦᱚᱲ ᱜᱮᱵᱚᱱ ᱵᱟᱰᱟᱭᱟ ᱯᱩᱡᱟᱹ ᱨᱮᱱᱟᱜ ᱱᱤᱭᱚᱢ ᱫᱷᱚᱨᱚᱢ᱾ ᱟᱫᱚ ᱡᱩᱫᱤ ᱱᱟᱭᱠᱮ ᱜᱮ ᱴᱷᱤᱠ ᱞᱮᱠᱟᱛᱮ ᱵᱟᱭ ᱵᱟᱰᱟᱭ ᱠᱷᱟᱱ ᱪᱮᱠᱟᱛᱮ ᱯᱟᱹᱛᱭᱟᱹᱣ ᱴᱷᱤᱠ ᱛᱟᱦᱮᱱ ᱛᱟᱵᱚᱱᱟ? ᱱᱚᱝᱠᱟ ᱜᱮ ᱢᱤᱫ ᱪᱤᱛᱟᱹᱨ ᱧᱮᱞ ᱟᱠᱟᱱᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱥᱚᱫᱚᱨ ᱵᱟᱞᱮᱥᱚᱨ ᱵᱚᱱᱚᱛ ᱜᱩᱰᱤᱯᱟᱫᱟ ᱡᱟᱦᱮᱨ ᱜᱟᱲ ᱨᱮ ᱱᱟᱭᱠᱮ ᱵᱟᱵᱟ ᱥᱚᱝᱠᱚᱨ ᱥᱚᱨᱮᱱ ᱱᱩᱰᱤᱭᱟᱹ, ᱠᱟᱭᱨᱟ, ᱛᱟᱦᱮᱨ, ᱛᱟᱵᱮᱱ, ᱟᱯᱮᱞ ᱮᱢᱟᱱ ᱠᱚᱛᱮ ᱵᱚᱸᱜᱟ ᱠᱮᱫᱟᱭ᱾ ᱤᱱᱟᱹ ᱥᱩᱢᱩᱝ ᱢᱚᱛᱚ ᱫᱚ ᱵᱟᱝ, ᱦᱤᱱᱫᱩ ᱠᱚᱨᱮᱱ ᱦᱟᱹᱲᱩ ᱢᱮᱱᱫᱚ ᱦᱚᱱᱩᱢᱟᱱ ᱦᱚᱸᱭ ᱯᱩᱡᱟᱹᱣ ᱟᱫᱮᱭᱟ᱾ ᱥᱟᱨ ᱥᱟᱹᱜᱩᱱ ᱠᱮᱢᱮᱨᱟ ᱥᱟᱢᱟᱝ ᱡᱚᱛᱷᱟᱛ ᱟᱨ ᱯᱷᱟᱨᱪᱟ ᱥᱟᱹᱦᱤᱡ ᱵᱟᱭ ᱨᱚᱲ ᱞᱮᱫᱟ, ᱪᱮᱞᱮ ᱪᱮᱞᱮ ᱵᱚᱸᱜᱟᱭ ᱵᱚᱸᱜᱟ ᱵᱩᱨᱩᱣᱟᱜ ᱠᱚᱣᱟᱭ᱾ ᱱᱚᱣᱟ ᱯᱩᱭᱞᱟᱹ ᱥᱮᱨᱢᱟ ᱠᱟᱱᱟ, ᱚᱱᱟ ᱫᱚ ᱵᱟᱝ, ᱯᱟᱨᱚᱢᱮᱱ 10 ᱥᱮᱨᱢᱟ ᱠᱷᱚᱱ ᱱᱚᱝᱠᱟ ᱯᱩᱡᱟᱹ ᱟᱹᱜᱩᱭᱮᱫ ᱠᱟᱱᱟᱭ ᱢᱮᱱᱛᱮ ᱵᱟᱰᱟᱭ ᱟᱠᱟᱱᱟ᱾ ᱱᱟᱭᱠᱮ ᱟᱨ ᱢᱟᱹᱡᱷᱤ ᱵᱟᱵᱟ ᱪᱮᱫ ᱠᱤᱱ ᱞᱟᱹᱭ ᱠᱮᱫᱟ, ᱫᱮᱞᱟ ᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱧᱩᱛᱩᱢ ᱫᱚ ᱨᱟᱭᱥᱮᱱ ᱦᱮᱢᱵᱨᱚᱢ, ᱟᱨ ᱴᱚᱞᱟ ᱫᱚ ᱱᱚᱣᱟ ᱜᱩᱰᱤᱯᱟᱫᱟ ᱴᱚᱞᱟ ᱨᱮᱜᱮ, ᱡᱟᱱᱟᱢ ᱦᱚᱸ ᱛᱟᱹᱞᱤᱧ ᱱᱚᱰᱮ ᱜᱮ᱾ ᱟᱫᱚ ᱱᱚᱣᱟ ᱴᱚᱞᱟ ᱨᱤᱱᱤᱡ ᱟᱹᱵᱤᱱ ᱫᱚ ᱪᱤᱞᱤ? ᱟᱹᱞᱤᱧ ᱱᱚᱣᱟ ᱴᱚᱞᱟ ᱨᱮᱫᱚ ᱢᱟᱹᱡᱷᱤ ᱵᱟᱵᱟ᱾ ᱟᱹᱵᱤᱱ ᱢᱟᱹᱡᱷᱤ ᱢᱮᱱᱟᱜ ᱵᱤᱱᱟ, ᱱᱚᱣᱟ ᱴᱚᱞᱟ ᱨᱮᱱ ᱦᱚᱲ ᱛᱤᱱᱟᱹᱜ ᱟᱹᱵᱤᱱᱟᱜ ᱠᱟᱛᱷᱟ ᱠᱚ ᱢᱟᱱᱟᱣ ᱵᱟᱛᱟᱣᱟ, ᱞᱟᱹᱭ ᱵᱤᱱ᱾ ᱢᱟᱱᱟᱣ ᱵᱟᱛᱟᱣ ᱫᱚ ᱚᱠᱟ ᱦᱤᱞᱳᱜ ᱠᱷᱚᱱ ᱢᱟᱹᱡᱷᱤ ᱠᱚ ᱥᱟᱵ ᱟᱠᱟᱫᱤᱧᱟ, ᱱᱚᱣᱟ ᱴᱚᱞᱟ ᱦᱚᱲ ᱛᱮᱜᱮ ᱠᱚ ᱥᱟᱵ ᱟᱠᱟᱫᱤᱧᱟ᱾ ᱛᱚ ᱢᱟᱱᱟᱣ ᱵᱟᱛᱟᱣ ᱫᱚ ᱡᱚᱛᱚᱣᱟᱜ ᱜᱮᱠᱚ ᱢᱟᱱᱟᱣ ᱵᱟᱛᱟᱣ ᱛᱟᱹᱞᱤᱧᱟ, ᱡᱮ ᱢᱤᱫᱴᱟᱝ ᱠᱟᱛᱷᱟ ᱞᱤᱧ ᱞᱟᱹᱭᱟ ᱡᱮ ᱚᱱᱟ ᱠᱚ ᱜᱤᱰᱤ ᱵᱟᱝᱟ, ᱚᱱᱠᱟ ᱫᱚ ᱵᱟᱭ ᱦᱩᱭ ᱟᱠᱟᱱᱟ ᱛᱤᱥ ᱦᱚᱸ᱾ ᱢᱟᱥᱮ ᱜᱚᱢᱠᱮ ᱞᱟᱹᱭ ᱵᱤᱱ, ᱱᱚᱣᱟ ᱴᱚᱞᱟ ᱨᱮ ᱟᱯᱮ ᱛᱤᱱᱟᱹᱜ ᱫᱤᱱ ᱠᱷᱚᱱᱟᱜ ᱜᱤᱨᱟᱹᱵᱟᱹᱥᱤ ᱠᱟᱛᱮ ᱢᱮᱱᱟᱜ ᱯᱮᱭᱟ? ᱟᱹᱞᱤᱧᱟᱜ ᱢᱟ ᱱᱤᱛᱚᱜ 28 ᱮᱡᱽ ᱵᱚᱭᱮᱥ ᱛᱟᱹᱞᱤᱧ ᱱᱤᱛᱚᱜ ᱢᱟ᱾ ᱛᱮᱱᱩ ᱠᱚᱨᱮ ᱟᱭᱳᱼᱵᱟᱵᱟ ᱢᱟᱲᱟᱝ ᱠᱷᱚᱱ ᱱᱚᱰᱮ ᱢᱮᱱᱟᱜ ᱠᱚᱣᱟ ᱢᱚᱴᱟᱢᱩᱴᱤ 50-60 ᱟᱠᱚᱣᱟᱜ ᱦᱤᱥᱟᱹᱵ ᱛᱮ᱾ ᱛᱚ ᱟᱠᱚᱨᱮᱱ ᱟᱭᱳᱼᱵᱟᱵᱟ ᱦᱚᱸ ᱟᱨᱦᱚᱸ ᱚᱱᱠᱟ ᱠᱚ᱾ ᱟᱹᱵᱤᱱ ᱠᱷᱚᱱ ᱢᱟᱲᱟᱝ ᱨᱤᱱᱤᱡ ᱚᱠᱚᱭ ᱢᱟᱹᱡᱷᱤ ᱵᱟᱵᱟᱭ ᱛᱟᱦᱮᱸ ᱞᱮᱱᱟ, ᱞᱟᱹᱭ ᱵᱤᱱ ᱥᱮ? ᱟᱹᱞᱤᱧ ᱠᱷᱚᱱ ᱢᱟᱲᱟᱝ ᱢᱟᱹᱡᱷᱤ ᱵᱟᱵᱟ ᱡᱟᱦᱟᱸᱭ ᱛᱟᱦᱮᱸ ᱞᱮᱱᱟᱭ, ᱩᱱᱤ ᱥᱩᱠᱩᱞ ᱢᱩᱨᱢᱩ ᱟᱹᱱᱤᱡ, ᱩᱱᱤ ᱢᱤᱫᱴᱟᱝ ᱥᱮᱨᱢᱟ ᱜᱮ ᱛᱟᱦᱮᱸ ᱞᱮᱱᱟ, ᱤᱱᱟᱹ ᱯᱚᱨᱮ ᱟᱡ ᱫᱚ ᱤᱥᱛᱚᱯᱷᱟᱭ ᱮᱢ ᱠᱮᱜᱼᱟ᱾ ᱟᱫᱚ ᱜᱚᱢᱠᱮ, ᱱᱚᱰᱮᱱᱟᱜ ᱧᱮᱞᱚᱜ ᱠᱟᱱᱟ, ᱱᱚᱰᱮ ᱱᱩᱲᱤᱭᱟᱹ ᱠᱚᱯᱮ ᱵᱚᱸᱜᱟ ᱟᱠᱟᱫ, ᱚᱱᱟ ᱤᱫᱤ ᱠᱟᱛᱮ ᱟᱹᱵᱤᱱ ᱪᱮᱫ ᱞᱟᱹᱭ ᱥᱟᱱᱟᱭᱮᱫ ᱵᱤᱱᱟ? ᱟᱨ ᱱᱩᱲᱤᱭᱟᱹ ᱫᱚ ᱡᱟᱦᱟᱸ ᱡᱟᱦᱮᱨ ᱟᱭᱳ ᱢᱟᱨᱟᱝ ᱵᱩᱨᱩ ᱡᱟᱦᱟᱸ ᱛᱷᱟᱱ, ᱚᱱᱟ ᱪᱮᱛᱟᱱ ᱫᱚ ᱱᱩᱲᱤᱭᱟᱹ ᱫᱚ ᱛᱤᱥ ᱦᱚᱸ ᱵᱟᱞᱮ ᱵᱚᱸᱜᱟᱜᱼᱟ᱾ ᱵᱚᱸᱜᱟ ᱫᱚ ᱚᱱᱟ ᱫᱚ ᱱᱚᱣᱟ ᱫᱷᱟᱨᱮ ᱨᱮᱜᱮ ᱟᱨᱚ ᱦᱚᱱᱩᱢᱟᱱ ᱢᱚᱱᱫᱤᱨ, ᱦᱚᱱᱩᱢᱟᱱ ᱵᱚᱸᱜᱟ ᱢᱮᱱᱟᱭᱟ, ᱡᱟᱣ ᱡᱟᱣ ᱨᱤᱱᱤᱡ ᱴᱚᱞᱟ ᱨᱤᱱᱤᱡ ᱵᱚᱸᱜᱟ ᱠᱟᱱᱟᱭ᱾ ᱛᱚ ᱩᱱᱤ ᱦᱚᱸ ᱚᱱᱟ ᱡᱟᱦᱮᱨ ᱨᱮᱜᱮ ᱞᱮ ᱛᱷᱟᱱ ᱞᱮ ᱮᱢᱟ ᱠᱟᱫᱮᱭᱟ, ᱛᱷᱟᱯᱚᱱ ᱠᱟᱫᱮᱭᱟᱞᱮ᱾ ᱛᱚ ᱩᱱᱤ ᱴᱷᱮᱱ ᱱᱩᱲᱤᱭᱟᱹ ᱵᱷᱩᱜᱚ ᱠᱟᱭᱨᱟ ᱱᱚᱣᱟ ᱠᱚᱫᱚᱞᱮ ᱞᱟᱜᱟᱣ ᱜᱮᱭᱟ᱾ ᱟᱫᱚ ᱱᱚᱰᱮ ᱢᱟᱨᱟᱝ ᱵᱩᱨᱩ ᱴᱷᱮᱱ ᱢᱮᱱᱟᱜ ᱞᱮᱠᱟ ᱧᱮᱞᱚᱜ ᱠᱟᱱ ᱫᱚ᱾ ᱟᱫᱚ ᱚᱱᱟ ᱫᱚ ᱚᱸᱰᱮ ᱵᱷᱩᱜᱚ ᱠᱟᱛᱮ ᱱᱚᱣᱟ ᱫᱷᱟᱨᱮ ᱞᱮ ᱫᱚᱦᱚ ᱠᱟᱜᱼᱟ, ᱵᱷᱩᱜᱚ ᱠᱚᱞᱮ ᱮᱢ ᱵᱟᱲᱟ ᱟᱠᱚ ᱠᱟᱱᱟ᱾ ᱟᱵᱚ ᱡᱟᱦᱟᱸ ᱢᱟᱨᱟᱝ ᱵᱩᱨᱩ ᱡᱟᱦᱮᱨ ᱟᱭᱳ ᱵᱷᱩᱜᱚ, ᱚᱱᱟ ᱢᱟ ᱪᱟᱵᱟ ᱟᱠᱟᱫ ᱞᱮ ᱛᱤᱠᱤᱱ ᱨᱮᱜᱮ᱾ ᱟᱨ ᱱᱚᱣᱟ ᱪᱩᱲᱟ ᱵᱷᱩᱜᱚ ᱫᱚ ᱱᱤᱛᱚᱜ ᱡᱟᱦᱟᱸᱭ ᱜᱤᱫᱽᱨᱟᱹ ᱯᱤᱫᱽᱨᱟᱹ ᱠᱚᱠᱚ ᱦᱤᱡᱩᱜ ᱠᱟᱱᱟ, ᱩᱱᱠᱩ ᱠᱚ ᱟᱪᱪᱷᱟ ᱟᱪᱪᱷᱟ ᱞᱮ ᱮᱢᱟ ᱠᱚ ᱠᱟᱱᱟ᱾ ᱟᱫᱚ ᱟᱹᱰᱤ ᱟᱭᱢᱟ ᱥᱟᱨᱦᱟᱣ ᱜᱚᱢᱠᱮ᱾ ᱜᱚᱢᱠᱮ, ᱢᱟᱥᱮ ᱟᱹᱵᱤᱱᱟᱜ ᱩᱯᱨᱩᱢ? ᱥᱚᱨᱩᱯ ᱥᱚᱝᱠᱚᱨ ᱥᱚᱨᱮᱱ᱾ ᱱᱚᱰᱮᱱ ᱜᱮ ᱪᱤᱞᱤ ᱠᱟᱱᱟ ᱵᱤᱱ? ᱱᱟᱭᱠᱮ ᱠᱟᱱᱟᱞᱤᱧ᱾ ᱱᱚᱰᱮ ᱫᱚ ᱪᱮᱫ ᱠᱚᱵᱤᱱ ᱵᱚᱸᱜᱟ ᱠᱮᱜᱼᱟ? ᱢᱟᱨᱟᱝ ᱵᱩᱨᱩ, ᱡᱟᱦᱮᱨ ᱟᱭᱳ, ᱚᱱᱟ ᱥᱟᱶᱛᱮ ᱢᱚᱬᱮ ᱠᱚ ᱛᱩᱨᱩᱭ ᱠᱚ᱾ ᱪᱤᱞᱤ ᱠᱚ ᱯᱟᱹᱦᱩᱲ ᱯᱟᱹᱛᱤ ᱪᱤᱞᱤ ᱠᱚᱵᱤᱱ ᱞᱟᱜᱟᱣ ᱠᱮᱫ ᱠᱚᱣᱟ? ᱢᱟᱱᱮ ᱫᱟᱲᱮ ᱪᱤᱞᱤ ᱠᱚᱵᱤᱱ ᱞᱟᱜᱟᱣ ᱠᱮᱫ ᱠᱚᱣᱟ? ᱟᱫᱚ ᱯᱩᱸᱰ ᱥᱤᱢ ᱠᱚ, ᱟᱨ ᱚᱱᱟ ᱥᱟᱶᱛᱮ ᱟᱵᱚ ᱟᱯᱮ ᱱᱚᱰᱮ ᱧᱮᱞᱚᱜ ᱠᱟᱱᱟ ᱟᱹᱰᱤ ᱜᱟᱱ ᱴᱷᱟᱶ ᱨᱮᱯᱮ ᱵᱚᱸᱜᱟ ᱵᱩᱨᱩ ᱠᱮᱜᱼᱟ, ᱩᱱᱠᱩ ᱵᱚᱸᱜᱟ ᱵᱩᱨᱩ ᱫᱚ ᱪᱤᱞᱤ ᱠᱟᱱᱟ ᱠᱚ? ᱪᱤᱞᱤ ᱠᱟᱱᱟ? ᱚᱸᱰᱮ ᱪᱤᱞᱤ, ᱦᱟᱸᱰᱮ ᱪᱤᱞᱤ, ᱱᱚᱰᱮ ᱪᱤᱞᱤ? ᱟᱫᱚ ᱦᱟᱸᱰᱮ ᱫᱚ ᱦᱩᱭᱩᱜ ᱠᱟᱱᱟ ᱦᱚᱱᱩᱢᱟᱱ ᱛᱟᱵᱚ᱾ ᱦᱟᱸᱰᱮ ᱫᱚ? ᱦᱟᱸᱰᱮ ᱫᱚ ᱦᱩᱭᱩᱜ ᱠᱟᱱᱟ ᱵᱟᱹᱞᱤᱧ ᱤᱭᱟᱹ ᱧᱚᱜ ᱟᱠᱟᱫ ᱠᱚᱣᱟ ᱩᱱᱠᱩ ᱫᱚ᱾ ᱟᱫᱚ ᱟᱹᱵᱤᱱ ᱱᱚᱰᱮ ᱵᱚᱸᱜᱟ ᱞᱟᱹᱜᱤᱫ ᱱᱩᱠᱩ ᱟᱹᱛᱩ ᱦᱚᱲ ᱠᱚ ᱞᱟᱹᱭᱟᱫ ᱵᱤᱱᱟ ᱥᱮ ᱟᱹᱵᱤᱱ ᱛᱮᱵᱤᱱ ᱵᱚᱸᱜᱟ ᱠᱮᱜᱼᱟ ᱱᱚᱰᱮ ᱫᱚ? ᱟᱹᱛᱩ ᱦᱚᱲ᱾ ᱟᱹᱛᱩ ᱦᱚᱲ᱾ ᱦᱮᱸ᱾ ᱛᱤᱱᱟᱹᱜ ᱦᱚᱲ ᱢᱮᱥᱟ ᱠᱟᱛᱮ ᱟᱹᱵᱤᱱ ᱱᱟᱭᱠᱮ ᱠᱚ ᱛᱮᱭᱟᱨ ᱟᱠᱟᱫ ᱵᱤᱱᱟ, ᱞᱟᱹᱭ ᱵᱤᱱ ᱥᱮ? ᱢᱟᱱᱮ ᱢᱚᱬᱮ ᱢᱟᱯᱟᱧᱡᱤ ᱠᱚ ᱥᱟᱶᱛᱮ᱾ ᱱᱚᱰᱮ ᱫᱚ ᱫᱤᱱᱟᱹᱢ ᱜᱮ, ᱱᱚᱣᱟ ᱡᱟᱦᱮᱨ ᱫᱚ ᱫᱤᱱᱟᱹᱢ ᱜᱮ ᱥᱮ ᱦᱟᱯᱛᱟ ᱥᱮ ᱥᱮᱨᱢᱟ ᱨᱮ ᱢᱤᱫ ᱫᱷᱟᱣ ᱯᱮ ᱵᱚᱸᱜᱟᱭᱟ? ᱦᱤᱡᱩᱜ ᱠᱟᱱ ᱫᱚ ᱡᱟᱦᱮᱨ ᱛᱮ? ᱢᱟᱱᱮ ᱥᱮᱨᱢᱟ ᱨᱮ, ᱢᱟᱱᱮ ᱢᱤᱫ ᱫᱷᱟᱣ ᱜᱮᱵᱤᱱ ᱦᱤᱡᱩᱜ ᱠᱟᱱᱟ ᱡᱟᱦᱮᱨ? ᱵᱟᱝᱟ, ᱟᱵᱚ ᱵᱟᱨ ᱫᱷᱟᱣ᱾ 6 ᱢᱟᱥ, ᱢᱟᱱᱮ ᱤᱭᱟᱹᱜ ᱠᱟᱱᱟ᱾ ᱫᱤᱱᱟᱹᱢ ᱫᱚ ᱵᱟᱹᱵᱤᱱ ᱦᱤᱡᱩᱜ ᱠᱟᱱᱟ ᱡᱟᱦᱮᱨ? ᱫᱤᱱ ᱫᱚ ᱟᱫᱚ᱾ ᱟᱹᱰᱤ ᱟᱭᱢᱟ ᱥᱟᱨᱦᱟᱣ ᱜᱚᱢᱠᱮ᱾ ᱟᱫᱚ ᱱᱚᱰᱮ ᱟᱵᱚ ᱡᱟᱦᱮᱨ ᱨᱮ ᱱᱚᱣᱟ ᱠᱚ ᱞᱟᱹᱭᱟ, ᱱᱟᱭᱠᱮ ᱡᱩᱫᱤ ᱴᱷᱤᱠ ᱠᱷᱟᱱ ᱫᱚ ᱟᱹᱛᱩ ᱦᱚᱸ ᱴᱷᱤᱠ ᱠᱚ ᱛᱟᱦᱮᱱᱟ, ᱚᱱᱟ ᱫᱚ ᱟᱹᱵᱤᱱᱟᱜ ᱪᱮᱫ ᱛᱟᱦᱮᱱ ᱠᱟᱱᱟ ᱞᱟᱹᱭ? ᱥᱟᱹᱨᱤ ᱥᱮ ᱮᱲᱮ ᱠᱟᱛᱷᱟ ᱠᱟᱱᱟ? ᱵᱟᱝ, ᱥᱟᱹᱨᱤ ᱜᱮ᱾ ᱟᱫᱚ ᱟᱹᱵᱤᱱ ᱱᱩᱠᱩ ᱱᱟᱭᱠᱮ ᱛᱟᱦᱮᱸ ᱛᱩᱞᱩᱡ ᱫᱚ ᱱᱚᱣᱟ ᱴᱚᱞᱟ ᱨᱮ ᱨᱳᱜᱽ ᱟᱡᱟᱨ ᱠᱚ ᱛᱟᱦᱮᱸ ᱫᱚᱦᱚᱜ ᱠᱟᱱᱟ, ᱟᱹᱵᱤᱱ ᱫᱤᱱ ᱵᱟᱹᱵᱤᱱ ᱨᱚᱲᱮᱫᱼᱟ, ᱱᱩᱠᱩ ᱟᱵᱚᱨᱮᱱ ᱡᱟᱦᱟᱸ ᱛᱤᱱᱟᱹᱜ ᱟᱭᱳ ᱦᱚᱲ ᱠᱚ ᱢᱮᱱᱟᱜ ᱠᱚᱣᱟ, ᱩᱱᱠᱩ ᱢᱩᱱᱫᱽᱨᱤ ᱠᱚ ᱪᱟᱞᱟᱜ ᱠᱟᱱᱟ, ᱚᱱᱟ ᱤᱫᱤ ᱠᱟᱛᱮ ᱪᱮᱫ ᱞᱟᱹᱭ ᱥᱟᱱᱟᱭᱮᱫ ᱵᱤᱱᱟ? ᱟᱹᱞᱤᱧ ᱞᱟᱹᱭ ᱥᱟᱱᱟᱭᱮᱫ ᱞᱤᱧᱟ ᱡᱷᱚᱛᱚ ᱴᱚᱞᱟ ᱨᱮ ᱵᱮᱥ ᱠᱚ ᱛᱟᱦᱮᱱ ᱢᱟ᱾ ᱟᱫᱚ ᱵᱚᱸᱜᱟ ᱵᱩᱨᱩ ᱢᱟ ᱟᱹᱞᱤᱧ ᱜᱮᱞᱤᱧ ᱵᱚᱸᱜᱟ ᱵᱩᱨᱩᱭᱮᱫ ᱛᱟᱵᱚᱱᱟ᱾ ᱟᱫᱚ ᱟᱨ ᱱᱩᱠᱩ ᱢᱩᱱᱫᱽᱨᱤ ᱠᱚ ᱪᱟᱞᱟᱜ ᱠᱟᱱᱟ, ᱩᱱᱠᱩ ᱞᱟᱹᱜᱤᱫ ᱪᱮᱫ ᱞᱟᱹᱭ ᱥᱟᱱᱟ ᱵᱤᱱᱟ? ᱢᱚᱱᱫᱤᱨ ᱫᱚ ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱟᱹᱰᱤ ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱵᱤᱨᱟᱢ ᱪᱚᱸᱫᱽᱨᱚ ᱢᱩᱨᱢᱩ᱾ ᱦᱮᱸ ᱜᱚᱢᱠᱮ, ᱱᱚᱣᱟ ᱴᱚᱞᱟ ᱨᱮᱱ ᱫᱚ ᱟᱹᱵᱤᱱ ᱫᱚ ᱪᱮᱫ ᱞᱮᱠᱟᱱ, ᱚᱠᱟ ᱯᱚᱫᱚᱵᱤ ᱦᱚᱲ ᱠᱟᱱᱟ ᱵᱤᱱ ᱥᱮ ᱵᱟᱝ ᱠᱟᱱᱟ? ᱟᱹᱞᱤᱧ ᱡᱩᱫᱤ ᱢᱟᱲᱟᱝ ᱦᱚᱸ ᱟᱹᱞᱤᱧ ᱢᱟᱹᱡᱷᱤ ᱞᱤᱧ ᱛᱟᱦᱮᱸ ᱠᱟᱱ ᱛᱟᱦᱮᱸᱫ, ᱤᱱᱟᱹ ᱯᱚᱨᱮ ᱫᱚ ᱟᱹᱞᱤᱧ ᱦᱚᱸ ᱟᱫᱚ ᱱᱟᱞᱦᱟ ᱛᱩᱢᱟᱹᱞ ᱦᱚᱲ ᱠᱟᱱ ᱛᱟᱦᱮᱸᱫ ᱞᱤᱧ, ᱟᱹᱞᱤᱧ ᱜᱩᱛᱤ ᱠᱚᱲᱟ ᱠᱟᱱ ᱛᱟᱦᱮᱸᱫ ᱞᱤᱧ᱾ ᱟᱫᱚ ᱚᱱᱟ ᱠᱚ ᱮᱴᱠᱮᱴᱚᱬᱮ ᱤᱫᱤ ᱠᱟᱛᱮ ᱟᱫᱚ ᱡᱟᱦᱳ ᱢᱟᱯᱟᱡᱤ ᱴᱷᱮᱱ ᱠᱷᱚᱱ ᱞᱤᱧ ᱟᱯᱚᱛ ᱮᱱᱟ ᱯᱚᱨᱮ, ᱡᱟᱦᱳ ᱩᱱᱠᱩ ᱢᱮᱛᱟ ᱠᱚ ᱠᱟᱱᱟ, ᱢᱟ ᱤᱧ ᱢᱟ ᱱᱚᱜᱼᱚ ᱱᱚᱝᱠᱟ ᱥᱚᱢᱚᱭ ᱵᱟᱹᱧ ᱮᱢ ᱫᱟᱲᱮᱭᱟᱜ ᱠᱟᱱ ᱛᱟᱵᱚᱱᱟ, ᱡᱟᱦᱳ ᱢᱟ ᱟᱨ ᱡᱟᱦᱟᱸᱭ ᱜᱮ ᱢᱤᱫᱴᱟᱝ ᱵᱚᱱ ᱪᱟᱞ ᱟᱠᱚᱣᱟ᱾ ᱟᱫᱚ ᱜᱚᱢᱠᱮ, ᱱᱚᱣᱟ ᱛᱟᱞᱟᱨᱮ ᱧᱮᱞᱚᱜ ᱠᱟᱱ ᱛᱟᱦᱮᱱᱟ, ᱞᱚᱠᱰᱟᱣᱩᱱ ᱵᱷᱤᱛᱤᱨ ᱨᱮ ᱱᱚᱣᱟ ᱡᱟᱦᱮᱨ ᱠᱚ ᱴᱷᱟᱸᱰᱮ ᱞᱮᱫᱼᱟ, ᱛᱚ ᱚᱱᱟ ᱫᱚ ᱛᱤᱱᱟᱹᱜ ᱪᱮᱫ ᱞᱮᱠᱟᱭᱮᱱᱟ? ᱡᱟᱦᱳ ᱱᱤᱛᱚᱜ ᱫᱚ ᱢᱚᱴᱟᱢᱩᱴᱤ ᱟᱫᱚ ᱥᱚᱨᱠᱟᱨᱟᱜ ᱡᱟᱦᱟᱸ ᱠᱚ ᱦᱮᱡ, ᱥᱟᱵ ᱠᱚᱞᱮᱠᱴᱚᱨ ᱫᱷᱟᱹᱨᱤᱡ ᱠᱚ ᱦᱮᱡ ᱟᱠᱚ ᱱᱚᱰᱮ, ᱦᱮᱡ ᱠᱟᱛᱮ ᱧᱮᱞ ᱵᱟᱲᱟ ᱠᱟᱛᱮ ᱠᱚ ᱨᱩᱣᱟᱹᱲ ᱮᱱᱟ, ᱢᱮᱱᱠᱷᱟᱱ ᱢᱤᱫ ᱯᱚᱫ ᱪᱮᱫ ᱦᱚᱸ ᱱᱚᱣᱟ ᱨᱮᱭᱟᱜ ᱨᱤᱢᱟᱨᱠ ᱪᱮᱫ ᱦᱚᱸ ᱵᱟᱠᱚ ᱮᱢ ᱞᱮᱜᱼᱟ ᱡᱮ ᱪᱮᱫᱟᱜ ᱯᱮ ᱵᱮᱱᱟᱣ ᱠᱮᱜᱼᱟ ᱱᱚᱣᱟ ᱯᱟᱹᱪᱨᱤ ᱠᱚ ᱥᱮ ᱪᱮᱫ ᱟᱨ ᱯᱮ ᱪᱤᱠᱟᱹ ᱠᱮᱜᱼᱟ᱾ ᱱᱚᱣᱟ ᱢᱟ ᱥᱚᱨᱠᱟᱨ ᱱᱚᱰᱮ ᱢᱤᱫᱴᱟᱝ ᱟᱡ ᱪᱮᱫ ᱵᱚᱨᱡᱚ ᱵᱚᱥᱛᱩᱭ ᱵᱮᱱᱟᱣᱟ ᱱᱚᱰᱮ, ᱢᱮᱱᱠᱷᱟᱱ ᱟᱯᱮ ᱪᱮᱫᱟᱜ ᱯᱮ ᱵᱮᱱᱟᱣᱮᱜᱼᱟ? ᱚᱱᱠᱟ ᱦᱚᱸ ᱪᱮᱫ ᱦᱚᱸ ᱵᱟᱭ ᱢᱮᱛᱟᱫ ᱞᱮᱭᱟ᱾ ᱡᱟᱦᱳ, ᱟᱞᱮ ᱵᱮᱱᱟᱣ ᱪᱟᱹᱞᱩ ᱟᱠᱟᱱ ᱚᱠᱛᱚ ᱨᱮ ᱥᱟᱵ ᱠᱚᱞᱮᱠᱴᱚᱨ ᱦᱮᱡ ᱠᱟᱛᱮ ᱚᱱᱠᱟᱭ ᱧᱮᱞ ᱵᱟᱲᱟ ᱠᱮᱫ ᱛᱮ ᱪᱮᱫ ᱦᱚᱸ ᱵᱟᱭ ᱢᱮᱱ ᱞᱮᱜᱼᱟ, ᱢᱮᱱᱠᱷᱟᱱ ᱩᱱᱤ ᱛᱷᱤᱨ ᱛᱷᱟᱨ ᱠᱟᱛᱮ ᱜᱮ ᱨᱩᱣᱟᱹᱲ ᱮᱱᱟᱭ᱾ ᱟᱫᱚ ᱱᱟᱜ ᱜᱚᱢᱠᱮ, ᱱᱚᱣᱟ ᱜᱩᱲᱤ ᱯᱟᱫᱟ ᱨᱮᱱᱟᱜ ᱱᱟᱜᱟᱢ ᱪᱮᱫ ᱛᱟᱦᱮᱸ ᱠᱟᱱᱟ? ᱱᱚᱣᱟ ᱱᱟᱜᱟᱢ ᱜᱩᱲᱤ ᱯᱟᱫᱟ ᱪᱤᱠᱟᱹᱛᱮ ᱧᱩᱛᱩᱢ ᱮᱱᱟ, ᱚᱱᱟ ᱨᱮᱱᱟᱜ ᱱᱟᱜᱟᱢ ᱠᱟᱹᱴᱤᱡ ᱵᱤᱱ ᱞᱟᱹᱭ ᱧᱚᱜᱟ᱾ ᱦᱳᱭ, ᱜᱩᱲᱤ ᱯᱟᱫᱟ ᱫᱚ ᱱᱚᱣᱟ ᱛᱟᱦᱮᱸ ᱠᱟᱱᱟ, ᱱᱚᱣᱟ ᱫᱚ ᱢᱤᱫᱴᱟᱝ ᱥᱢᱟᱥᱟᱱ ᱠᱟᱱ ᱛᱟᱦᱮᱸᱫ᱾ ᱱᱚᱣᱟ ᱫᱚ ᱥᱢᱟᱥᱟᱱ ᱠᱟᱱ ᱛᱟᱦᱮᱸᱫ, ᱟᱨ ᱚᱱᱟ ᱥᱢᱟᱥᱟᱱ ᱜᱮ ᱱᱚᱰᱮ ᱫᱚ ᱱᱚᱝᱠᱟᱱ ᱴᱷᱟᱶ ᱠᱟᱱ ᱛᱟᱦᱮᱸᱫ, ᱡᱟᱦᱟᱸ ᱯᱷᱚᱲᱚ ᱨᱮᱠᱤ, ᱟᱨ ᱱᱚᱰᱮ ᱫᱚ ᱱᱚᱣᱟ ᱮᱨᱤᱭᱟ ᱫᱚ ᱜᱩᱰᱤ ᱜᱮᱭᱟ, ᱚᱛ ᱫᱚ ᱜᱩᱰᱤ ᱜᱮᱭᱟ᱾ ᱟᱫᱚ ᱜᱩᱰᱤ ᱚᱛ ᱠᱟᱱᱟ ᱡᱮᱦᱮᱛᱩ, ᱚᱱᱟ ᱫᱚ ᱚᱱᱟ ᱦᱤᱥᱟᱹᱵ ᱛᱮᱜᱮ ᱦᱟᱥᱟ ᱜᱮ ᱵᱟᱹᱱᱩᱜ ᱟᱹᱱᱤᱡ, ᱚᱱᱟᱛᱮ ᱜᱩᱲᱤ ᱯᱟᱫᱟ ᱠᱚ ᱧᱩᱛᱩᱢ ᱞᱮᱫ ᱛᱟᱦᱮᱸᱫ ᱱᱚᱣᱟ ᱫᱚ᱾ ᱱᱚᱰᱮ ᱦᱚᱲ ᱛᱤᱱᱟᱹᱜ ᱥᱟᱭ ᱥᱮᱨᱢᱟ ᱦᱩᱭᱱᱟ ᱜᱤᱨᱟᱹᱵᱟᱹᱥᱤ ᱠᱟᱛᱮ ᱢᱮᱱᱟᱜ ᱠᱚᱣᱟ? ᱱᱚᱰᱮ ᱯᱟᱠᱷᱟ ᱯᱟᱠᱷᱤ 100 ᱵᱚᱨᱥᱚ ᱜᱟᱱ ᱦᱩᱭᱮᱱᱟ ᱠᱚ᱾ ᱟᱨ ᱱᱚᱣᱟ ᱡᱟᱦᱮᱨ ᱜᱟᱲ? ᱡᱟᱦᱮᱨ ᱜᱟᱲ ᱤᱱᱟᱹ ᱟᱠᱚᱣᱟᱜ 5-10 ᱵᱚᱨᱥᱚ ᱯᱚᱨᱮ ᱠᱚ ᱵᱮᱱᱟᱣ ᱠᱮᱜᱼᱟ᱾ ᱟᱫᱚ ᱜᱚᱢᱠᱮ, ᱱᱚᱰᱮ ᱠᱟᱹᱴᱤᱡ ᱠᱷᱟᱴᱚ ᱛᱮ ᱞᱟᱹᱭ ᱵᱤᱱ ᱥᱮ, ᱱᱚᱣᱟ ᱫᱤᱥᱚᱢ ᱯᱷᱩᱨᱜᱟᱹᱞ ᱠᱟᱛᱮ ᱩᱱᱟᱹᱜ ᱥᱮᱨᱢᱟ ᱦᱩᱭᱱᱟ, ᱛᱚ ᱱᱤᱛᱚᱜ ᱟᱵᱚ ᱥᱟᱱᱛᱟᱲ ᱪᱮᱫ ᱱᱩᱱᱟᱹᱜ ᱱᱟᱦᱟᱪᱟᱨ ᱨᱮ ᱢᱮᱱᱟᱜ ᱵᱚᱱᱟ? ᱟᱫᱚ ᱥᱟᱱᱛᱟᱲ ᱢᱟ ᱱᱟᱦᱟᱪᱟᱨ ᱢᱟ ᱦᱩᱭᱩᱜ ᱠᱟᱱ ᱜᱮᱭᱟ᱾ ᱦᱳᱭ᱾ ᱟᱵᱚᱨᱮᱱ ᱚᱱᱟ ᱫᱚᱥ ᱫᱚ ᱚᱠᱚᱭᱟᱜ? ᱫᱚᱥ ᱫᱚ ᱟᱵᱚᱨᱮᱱ ᱠᱚ ᱡᱟᱦᱟᱸ ᱢᱮᱱᱟᱜ ᱠᱚᱣᱟ, ᱯᱳᱭᱞᱳ ᱨᱮᱱ ᱟᱵᱚᱨᱮᱱ ᱥᱚᱢᱟᱡᱽ ᱨᱮᱱ, ᱩᱱᱠᱩ ᱠᱚᱣᱟᱜ ᱫᱳᱥ ᱦᱚᱸ ᱦᱩᱭ ᱫᱟᱲᱮᱭᱟᱜᱼᱟ᱾ ᱟᱨ ᱟᱵᱚᱨᱮᱱ, ᱟᱵᱚ ᱦᱚᱸ ᱚᱠᱟ ᱵᱟᱠᱚ ᱢᱮᱱᱟ, ᱢᱮᱬᱦᱮᱫ ᱫᱚ ᱢᱮᱬᱦᱮᱫ ᱛᱮᱜᱮ ᱢᱟᱜ ᱛᱚᱯᱟᱜᱟᱭ, ᱚᱱᱮ ᱚᱱᱠᱟ ᱦᱚᱸ ᱦᱩᱭᱩᱜ ᱠᱟᱱᱟ᱾ ᱟᱫᱚ ᱪᱮᱫ ᱵᱤᱱ ᱢᱮᱛᱟᱭᱟ, ᱚᱠᱚᱭ ᱵᱤᱱ ᱢᱮᱛᱟᱭᱟ? ᱚᱱᱮ ᱚᱱᱠᱟ ᱦᱚᱸ ᱦᱩᱭᱩᱜ ᱠᱟᱱᱟ᱾ ᱢᱮᱱ ᱢᱟ ᱵᱟᱭ ᱜᱟᱱᱚᱜᱼᱟ ᱥᱮ᱾ ᱦᱳᱭ᱾ ᱛᱚ ᱜᱚᱢᱠᱮ, ᱱᱤᱛᱚᱜ ᱧᱮᱞᱚᱜ ᱠᱟᱱᱟ ᱡᱟᱦᱮᱨ ᱠᱚᱨᱮ ᱢᱩᱨᱛᱤ ᱠᱚ ᱵᱚᱸᱜᱟᱭᱮᱫ, ᱢᱩᱨᱛᱤ ᱵᱚᱸᱜᱟ ᱠᱟᱛᱮ ᱠᱚ ᱵᱚᱸᱜᱟᱭᱮᱫ, ᱚᱱᱟ ᱤᱫᱤ ᱠᱟᱛᱮ ᱟᱵᱤᱱᱟᱜ ᱪᱮᱫ ᱨᱟᱭ ᱵᱤᱱ ᱫᱚᱦᱚᱭᱟ? ᱟᱫᱚ ᱢᱩᱨᱛᱤ ᱵᱚᱸᱜᱟ ᱛᱤᱱᱟᱹᱜ ᱵᱮᱥᱟ ᱥᱮ ᱛᱤᱱᱟᱹᱜ ᱵᱟᱹᱲᱤᱡ? ᱵᱟᱝᱟ, ᱢᱩᱨᱛᱤ ᱵᱚᱸᱜᱟ ᱫᱚ ᱩᱱᱟᱹᱝ ᱫᱚ ᱵᱟᱭ ᱵᱮᱥ ᱠᱟᱱᱟ᱾ ᱱᱚᱜᱼᱚᱭ ᱱᱤᱛᱚᱜ ᱟᱵᱚ ᱡᱟᱦᱟᱸ ᱞᱮᱠᱟ ᱢᱮᱱᱟᱜ ᱵᱚᱱ ᱛᱟᱵᱚᱱᱟᱠᱚ, ᱱᱩᱠᱩ ᱴᱷᱟᱹᱠᱩᱨ ᱢᱮᱱᱟᱜ ᱠᱚ ᱛᱟᱵᱚᱱᱟ, ᱟᱵᱚᱨᱮᱱ ᱥᱟᱫᱚᱢ ᱢᱮᱱᱟᱜ ᱠᱚ ᱛᱟᱵᱚᱱᱟ, ᱚᱠᱚᱭ ᱡᱟᱦᱮᱨ ᱨᱮ ᱚᱠᱟ ᱞᱮᱠᱟ ᱜᱟᱲ ᱨᱮᱠᱚ ᱥᱟᱫᱚᱢ ᱜᱮ, ᱟᱫᱷᱟᱱ ᱢᱤᱢᱤᱫᱴᱟᱝ ᱜᱟᱲ ᱨᱮᱫᱚ ᱦᱟᱹᱛᱤ ᱜᱮ ᱢᱮᱱᱟᱜ ᱠᱚᱣᱟ᱾ ᱚᱱᱠᱟ ᱥᱮᱵᱟ ᱜᱮ ᱱᱟᱯᱟᱭᱟᱱᱟ᱾ ᱟᱵᱚ ᱡᱮᱦᱮᱛᱩ ᱟᱵᱚᱨᱮᱱ ᱟᱹᱜᱤᱞ ᱦᱟᱯᱲᱟᱢ ᱠᱚᱠᱚ ᱛᱚᱞ ᱦᱚᱴᱚ ᱟᱠᱟᱫᱼᱟ ᱠᱚ ᱡᱟᱦᱮᱨ ᱜᱟᱲ ᱠᱚ, ᱟᱨ ᱩᱱᱠᱩᱣᱟᱜ ᱨᱟᱭ ᱨᱤᱛᱤ ᱡᱟᱦᱟᱸ ᱢᱮᱱᱟᱜ ᱛᱟᱠᱚᱣᱟ, ᱩᱱᱠᱩᱣᱟᱜ, ᱟᱵᱚ ᱫᱚ ᱩᱱᱠᱩᱣᱟᱜ ᱦᱚᱨ ᱰᱟᱦᱟᱨ ᱛᱮᱜᱮ ᱵᱚᱱ ᱛᱟᱲᱟᱢᱟ, ᱚᱱᱟᱜᱮ ᱟᱹᱰᱤ ᱵᱷᱟᱹᱜᱤᱭᱟ ᱢᱮᱱᱛᱮᱞᱤᱧ ᱢᱮᱱᱟ᱾ ᱟᱹᱰᱤ ᱟᱭᱢᱟ ᱥᱟᱨᱦᱟᱣ ᱜᱚᱢᱠᱮ, ᱡᱚᱦᱟᱨ ᱜᱮ᱾ ᱡᱚᱦᱟᱨ᱾ ᱯᱚᱥᱪᱤᱢ ᱢᱮᱫᱽᱱᱤᱯᱩᱨ ᱡᱮᱞᱟ ᱱᱟᱨᱟᱭᱚᱱᱜᱚᱲ ᱵᱞᱚᱠ ᱨᱮ ᱱᱮᱥ 2022 ᱥᱟᱞ ᱨᱮ ᱛᱤᱱᱟᱹᱜ ᱢᱟᱫᱽᱫᱷᱚᱢᱤᱠ ᱵᱤᱱᱤᱰ ᱮᱢᱚᱜ ᱵᱤᱰᱟᱹᱦᱤ ᱠᱚ ᱛᱟᱦᱮᱸ ᱠᱟᱱᱟ, ᱞᱟᱹᱭ ᱠᱮᱜᱼᱟᱭ ᱢᱟᱪᱮᱛ ᱜᱚᱢᱠᱮ ᱵᱷᱚᱫᱨᱚ ᱦᱮᱢᱵᱽᱨᱚᱢ᱾ 7 ᱢᱟᱨᱪ 2022 ᱱᱮᱥᱟᱜ ᱢᱟᱫᱽᱫᱷᱚᱢᱤᱠ ᱵᱤᱱᱤᱰ ᱨᱮᱱᱟᱜ ᱯᱩᱭᱞᱩ ᱢᱟᱦᱟ, ᱯᱟᱹᱦᱤᱞ ᱥᱮ ᱯᱨᱚᱛᱷᱚᱢ ᱵᱷᱟᱥᱟ ᱵᱟᱝᱞᱟ, ᱚᱠᱟ ᱚᱠᱟ ᱨᱮᱫᱚ ᱥᱟᱱᱛᱟᱲᱤ ᱯᱟᱹᱨᱥᱤ ᱨᱮᱱᱟᱜ ᱦᱚᱸ ᱵᱤᱱᱤᱰ ᱛᱟᱦᱮᱸ ᱠᱟᱱᱟ᱾ ᱱᱤᱭᱟᱹ ᱫᱷᱟᱣ ᱯᱚᱥᱪᱤᱢ ᱢᱮᱫᱽᱱᱤᱯᱩᱨ ᱡᱮᱞᱟ ᱱᱟᱨᱟᱭᱚᱱᱜᱚᱲ ᱵᱞᱚᱠ ᱫᱟᱨᱣᱟ ᱨᱮ 4512 ᱜᱚᱴᱟᱝ ᱵᱤᱰᱟᱹᱦᱤ ᱠᱚ ᱛᱟᱦᱮᱸ ᱠᱟᱱᱟ᱾ 21 ᱜᱚᱴᱟᱝ ᱵᱤᱱᱤᱰ ᱛᱟᱞᱢᱟ ᱢᱮᱱᱟᱜᱼᱟ᱾ 2 ᱥᱮᱨᱢᱟ ᱞᱮᱠᱟ ᱠᱳᱵᱷᱤᱰ ᱦᱟᱞᱚᱛ ᱦᱚᱛᱮᱛᱮ ᱵᱤᱨᱫᱟᱹᱜᱟᱲ ᱠᱚᱨᱮ ᱵᱷᱟᱹᱜᱤ ᱞᱮᱠᱟ ᱚᱞᱚᱜ ᱯᱟᱲᱦᱟᱣ ᱵᱟᱝ ᱦᱩᱭ ᱟᱠᱟᱱᱟ᱾ ᱱᱚᱝᱠᱟᱱ ᱟᱱᱟᱴ ᱛᱟᱞᱟ ᱨᱮᱦᱚᱸ ᱱᱤᱭᱟᱹ ᱫᱷᱟᱣ ᱢᱟᱫᱽᱫᱷᱚᱢᱤᱠ ᱵᱤᱱᱤᱰ ᱨᱮᱱ ᱵᱤᱰᱟᱹᱦᱤ ᱠᱚ ᱢᱚᱱᱮ ᱡᱤᱣᱤ ᱨᱮ ᱡᱳᱨ ᱮᱢ ᱠᱟᱛᱮ ᱟᱠᱚ ᱪᱮᱛᱟᱱ ᱨᱮ ᱯᱟᱹᱛᱭᱟᱹᱣ ᱫᱚᱦᱚ ᱠᱟᱛᱮ ᱢᱟᱫᱽᱫᱷᱚᱢᱤᱠ ᱵᱤᱱᱤᱰ ᱨᱮᱠᱚ ᱫᱩᱲᱩᱵ ᱟᱠᱟᱱᱟ᱾ ᱱᱚᱣᱟ ᱦᱚᱸ ᱱᱟᱣᱟ ᱱᱚᱡᱤᱨ ᱠᱟᱱᱟ᱾ ᱞᱟᱹᱭ ᱛᱟᱨᱟ ᱞᱮᱠ ᱠᱟᱱᱟ ᱱᱟᱨᱟᱭᱚᱱᱜᱚᱲ ᱵᱞᱚᱠ ᱫᱟᱨᱣᱟ ᱨᱮ ᱱᱤᱭᱟᱹ ᱫᱷᱟᱣ ᱨᱮᱱ ᱢᱟᱫᱽᱫᱷᱚᱢᱤᱠ ᱵᱤᱱᱤᱰ ᱮᱢᱚᱜ ᱵᱤᱰᱟᱹᱦᱤ ᱠᱚ ᱞᱮᱠᱷᱟ ᱢᱟᱦᱟᱨᱚᱠ᱾ ᱛᱤᱱᱟᱹᱜ ᱜᱟᱱ ᱵᱤᱰᱟᱹᱦᱤ ᱠᱚᱫᱚ ᱵᱤᱱᱤᱰ ᱵᱟᱠᱚ ᱮᱢ ᱫᱟᱲᱮᱭᱟᱫᱟ᱾ ᱟᱞᱮᱭᱤᱡ ᱥᱟᱨ ᱥᱟᱹᱜᱩᱱ ᱠᱷᱚᱵᱚᱨᱤᱭᱟᱹ ᱥᱟᱞᱟᱜ ᱠᱩᱠᱞᱤ ᱨᱚᱯᱚᱲ ᱨᱮ ᱯᱚᱥᱪᱤᱢ ᱢᱮᱫᱽᱱᱤᱯᱩᱨ ᱡᱮᱞᱟ ᱱᱟᱨᱟᱭᱚᱱᱜᱚᱲ ᱵᱞᱚᱠ ᱵᱮᱞᱫᱟ ᱛᱷᱟᱱᱟ ᱨᱮ ᱢᱮᱱᱟᱜ ᱱᱤᱠᱩᱲᱥᱮᱱᱤ ᱥᱟᱱᱛᱟᱞᱤ ᱢᱤᱰᱤᱭᱟᱢ ᱦᱟᱭ ᱥᱠᱩᱞ ᱨᱤᱱᱤᱡ ᱟᱸᱜᱤᱵᱷᱟᱹᱨᱤᱭᱟᱹ ᱢᱟᱨᱟᱝ ᱢᱟᱪᱮᱛ ᱵᱷᱚᱫᱨᱚ ᱦᱮᱢᱵᱽᱨᱚᱢ ᱱᱟᱨᱟᱭᱚᱱᱜᱚᱲ ᱵᱞᱚᱠ ᱫᱟᱨᱣᱟ ᱨᱮᱱᱟᱜ ᱢᱟᱫᱽᱫᱷᱚᱢᱤᱠ ᱵᱤᱱᱤᱰ ᱟᱨ ᱵᱤᱰᱟᱹᱦᱤ ᱠᱚ ᱥᱟᱛᱟᱢ ᱤᱫᱤ ᱠᱟᱛᱮ ᱪᱮᱫ ᱮ ᱨᱚᱲ ᱟᱠᱟᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱱᱟᱨᱟᱭᱚᱱᱜᱚᱲ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ᱾ পশ্চিমবঙ্গ মধ্যশিক্ষা পর্ষদ কর্তৃক আয়োজিত আজকে মাধ্যমিক পরীক্ষার প্রথম দিন, প্রথম ভাষা বাংলা। নারায়ণগড় ব্লকের 4512 জন পরীক্ষার্থী ছিল। ব্লকের মধ্যে 20টি এবং পাশের ব্লকে, নারায়ণগড় ব্লকেরই একটি সাব ভেন্যু হিসাবে মোট 21টি সেন্টার হয়েছিল। 4512 জন মোট পরীক্ষার্থী ছিল, 110 জন পরীক্ষার্থী অনুপস্থিত। মোট 4402 জন পরীক্ষার্থী নারায়ণগড় ব্লক থেকে আজকে মাধ্যমিক পরীক্ষায় বসেছে। প্রথম ভাষা পরীক্ষা দেওয়ার পরে ছাত্রছাত্রীদের মধ্যে আলাদা একটা উৎসাহ দেখা গিয়েছে। তারা যে গত 2 বছর ধরে পড়াশোনা না করেই যে পরীক্ষাটা আজকে দিতে পেরেছে এবং অল্প সময়ের প্রস্তুতির মধ্য দিয়েও তাতে অসংখ্য ছাত্রছাত্রী নিজেদের প্রতিভার একটা ঝলক দেখাতে পেরেছে। আমি সমস্ত ছাত্রছাত্রীদেরকে ধন্যবাদ জানাচ্ছি, অসংখ্য শুভেচ্ছা জানাচ্ছি, আগামী পরীক্ষাগুলো যেন তারা খুব ভালোভাবে দিতে পারে। ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾